ᱠᱚᱫᱚ ᱢᱟᱱᱮ ᱠᱩᱥᱤᱭᱟᱫᱤᱧᱟ, ᱥᱮᱨᱮᱧ ᱰᱟᱦᱟᱨ ᱛᱤᱧ ᱦᱮᱡ ᱮᱱᱟ᱾ ᱟᱫᱚ ᱱᱚᱣᱟ ᱟᱭᱢᱟ ᱨᱚᱠᱚᱢ ᱜᱮ ᱥᱮᱨᱮᱧ ᱡᱮᱥᱮ ᱢᱮᱱᱟᱜᱼᱟ, ᱡᱟᱦᱟᱸ ᱫᱚᱢ ᱥᱮᱨᱮᱧ ᱵᱟᱲᱟ ᱟᱠᱟᱫᱟ, ᱡᱮᱢᱚᱱ ᱫᱚᱝ, ᱞᱟᱜᱽᱲᱮ, ᱦᱮᱸ, ᱥᱚᱦᱨᱟᱭ, ᱱᱚᱣᱟ ᱠᱚ ᱥᱮᱨᱮᱧ ᱠᱷᱚᱱ ᱫᱚ ᱚᱠᱟᱴᱟᱜ ᱥᱮᱨᱮᱧ ᱡᱟᱹᱥᱛᱤ ᱟᱢᱟᱜ ᱢᱚᱱᱮ ᱵᱟᱹᱭᱥᱟᱹᱜ ᱛᱟᱢᱟ? ᱥᱮᱨᱮᱧ ᱢᱟ ᱟᱹᱰᱤ ᱰᱷᱮᱨ ᱜᱮ ᱢᱮᱱᱟᱜᱼᱟ, ᱡᱚᱛᱚ ᱜᱮ ᱤᱧ ᱴᱷᱮᱱ ᱫᱚ ᱡᱚᱛᱚ ᱜᱮ ᱵᱮᱥ ᱥᱮᱨᱮᱧ ᱠᱟᱱᱟ᱾ ᱟᱫᱚ ᱥᱚᱢᱚᱭ ᱡᱟᱹᱱᱤᱡ ᱚᱠᱟ ᱡᱚᱠᱷᱚᱱ ᱚᱠᱟ ᱥᱮᱨᱮᱧ ᱢᱚᱱᱮ ᱨᱮ ᱦᱮᱡ ᱜᱚᱫᱚᱜᱼᱟ᱾ ᱦᱮᱸ᱾ ᱟᱫᱚ ᱱᱤᱭᱟᱹ ᱜᱷᱟᱹᱲᱤ ᱫᱚ ᱢᱤᱫᱴᱤᱡ ᱥᱮᱨᱮᱧ ᱦᱟᱸᱜ ᱩᱭᱦᱟᱹᱨ ᱦᱮᱡ ᱟᱹᱧ ᱠᱟᱱᱟ᱾ ᱚᱱᱟᱜᱮ ᱚᱠᱟᱢ ᱩᱭᱦᱟᱹᱨᱮᱫ ᱛᱟᱵᱚᱱ, ᱟᱢᱟᱜ ᱢᱚᱱᱮ ᱨᱮ ᱦᱮᱡ ᱟᱠᱟᱱ, ᱚᱱᱟ ᱥᱮᱨᱮᱧ ᱜᱮ ᱥᱮᱨᱮᱧ ᱟᱸᱡᱚᱢ ᱟᱵᱚᱱ ᱢᱮ᱾ ᱟᱪᱪᱷᱟ, ᱱᱚᱣᱟ ᱫᱚ ᱦᱟᱸᱜ, ᱱᱚᱣᱟ ᱥᱮᱨᱮᱧ ᱫᱚᱠᱤᱱ ᱚᱞ ᱟᱠᱟᱫᱼᱟ ᱵᱩᱰᱷᱟᱹᱱ ᱦᱮᱢᱵᱨᱚᱢ, ᱟᱹᱞᱤᱧᱤᱡ ᱦᱟᱡᱵᱮᱱᱰ ᱠᱟᱱᱟ ᱠᱤᱱ᱾ ᱥᱮᱨᱮᱧ ᱠᱚᱠᱤᱱ ᱚᱞ ᱵᱟᱲᱟᱭᱟ᱾ ᱦᱮᱸ, ᱩᱱᱠᱤᱱᱟᱜ ᱥᱮᱨᱮᱧ ᱜᱮ ᱦᱟᱸᱜ, ᱚᱱᱟ ᱛᱮᱜᱮ ᱦᱟᱸᱜ ᱞᱤᱧ ᱮᱦᱚᱵ ᱮᱫᱟ ᱥᱮᱨᱮᱧ ᱫᱚ ᱦᱟᱸᱜ᱾ ᱠᱟᱫᱟᱢ ᱡᱷᱟᱨᱱᱟ ᱜᱟᱹᱭᱮᱢ ᱜᱩᱯᱤᱭᱟ, ᱛᱤᱨᱮ ᱛᱤᱨᱭᱳ ᱨᱟᱦᱟᱢ ᱥᱟᱰᱮᱭᱟ, ᱯᱮᱨᱮᱡ ᱴᱷᱤᱞᱤ ᱫᱚ ᱟᱹᱡᱟᱹᱲᱤ ᱠᱟᱛᱮ ᱜᱚ ᱡᱷᱟᱨᱱᱟ ᱫᱟᱜ ᱞᱩᱧ ᱥᱮᱱᱚᱜᱼᱟ᱾ ᱯᱮᱨᱮᱡ ᱴᱷᱤᱞᱤ ᱫᱚ ᱟᱹᱡᱟᱹᱲᱤ ᱠᱟᱛᱮ ᱜᱚ ᱡᱷᱟᱨᱱᱟ ᱫᱟᱜ ᱞᱩᱧ ᱥᱮᱱᱚᱜᱼᱟ᱾ ᱥᱮᱠᱮᱡ ᱥᱮᱠᱮᱡ ᱥᱟᱠᱚᱢ ᱥᱟᱰᱮᱭᱟ, ᱟᱢᱟᱜ ᱡᱤᱣᱤ ᱨᱮᱧ ᱛᱟᱨᱠᱚ ᱦᱚᱪᱚᱭᱟ᱾ ᱛᱤ ᱠᱷᱚᱱ ᱛᱤᱨᱭᱳ ᱨᱟᱦᱟᱢ ᱟᱫᱚᱜᱼᱟ, ᱯᱟᱞᱮᱧ ᱨᱤᱡᱷᱟᱹᱣ ᱢᱮᱭᱟ᱾ ᱛᱤ ᱠᱷᱚᱱ ᱛᱤᱨᱭᱳ ᱨᱟᱦᱟᱢ ᱟᱫᱚᱜᱼᱟ, ᱯᱟᱞᱮᱧ ᱨᱤᱡᱷᱟᱹᱣ ᱢᱮᱭᱟ᱾ ᱥᱩᱨ ᱥᱟᱺᱜᱤᱧ ᱥᱟᱸᱜᱟᱛᱮᱭᱟ, ᱥᱟᱹᱜᱟᱹᱭ ᱛᱟᱞᱟᱝ ᱥᱤᱵᱤᱞ ᱜᱮᱭᱟ᱾ ᱥᱩᱭᱩᱲ ᱥᱩᱭᱩᱲᱮᱢ ᱜᱚᱞᱟᱧ ᱨᱮ ᱢᱩᱞᱩᱡ ᱥᱮ ᱱᱚᱣᱟ ᱥᱮᱨᱮᱧ ᱫᱚ ᱟᱨᱚ ᱡᱤᱞᱤᱧ ᱜᱮᱭᱟ, ᱟᱫᱚ ᱱᱟᱥᱮ ᱫᱷᱟᱨᱟ ᱜᱮ ᱦᱟᱸᱜ ᱤᱧ ᱟᱸᱡᱚᱢᱟ᱾ ᱱᱚᱣᱟ ᱥᱮᱨᱮᱧ ᱟᱹᱰᱤ ᱢᱚᱡᱮᱢ ᱥᱮᱨᱮᱧ ᱟᱸᱡᱚᱢᱚᱜ ᱠᱟᱱᱟ, ᱡᱮ ᱡᱮᱢᱚᱱ ᱢᱤᱫᱴᱟᱝ ᱵᱩᱨᱩ ᱪᱮᱛᱟᱱ ᱠᱷᱚᱱ ᱜᱟᱰᱟ ᱞᱟᱛᱟᱨ ᱛᱮ ᱟᱬᱜᱚ ᱦᱤᱡᱩᱜᱼᱟ, ᱚᱱᱟ ᱨᱮᱭᱟᱜ ᱚᱠᱟ ᱢᱚᱡᱽ ᱞᱤᱴᱷᱩᱨ ᱥᱟᱰᱮ, ᱚᱱᱠᱟ ᱜᱮᱢ ᱥᱮᱨᱮᱧ ᱟᱸᱡᱚᱢᱚᱜ ᱠᱟᱱᱟ᱾ ᱟᱫᱚᱧ ᱢᱮᱱᱫᱟ, ᱱᱚᱜᱼᱚᱭ ᱟᱢ ᱥᱮᱨᱮᱧ ᱫᱟ ᱱᱚᱰᱮ, ᱟᱠᱟᱥᱵᱟᱱᱤ ᱨᱮᱦᱚᱸᱢ ᱥᱮᱨᱮᱧ ᱟᱠᱟᱫᱟ, ᱟᱫᱚ ᱱᱚᱣᱟ ᱫᱚ ᱟᱢ ᱫᱚ ᱟᱠᱷᱲᱟ ᱨᱮ ᱟᱸᱡᱚᱢ ᱠᱟᱛᱮᱫ ᱜᱮᱢ ᱪᱮᱫ ᱟᱠᱟᱫᱟ ᱱᱚᱣᱟ ᱠᱚ ᱥᱮᱨᱮᱧ, ᱥᱮ ᱡᱟᱦᱟᱸᱭ ᱠᱚ ᱥᱮᱬᱟ ᱟᱠᱟᱫ ᱢᱮᱭᱟ? ᱵᱟᱝᱟ, ᱱᱚᱣᱟ ᱫᱚ ᱥᱮᱨᱮᱧ ᱫᱚ ᱡᱷᱤ ᱥᱮᱨᱮᱧ ᱵᱟᱲᱟᱭ ᱛᱟᱦᱮᱸᱜ ᱮ᱾ ᱦᱮᱸ, ᱱᱚᱣᱟ ᱠᱟᱹᱦᱱᱤ ᱠᱩᱫᱩᱢ ᱟᱛᱮ ᱥᱮᱨᱮᱧ ᱠᱚᱭ ᱟᱸᱡᱚᱢ ᱟᱞᱮᱭᱟ, ᱟᱠᱷᱲᱟ ᱠᱚᱦᱚᱸ ᱞᱮ ᱪᱟᱞᱟᱜ ᱟᱞᱮ, ᱫᱚᱝ ᱞᱟᱜᱽᱲᱮ ᱮᱱᱮᱡ ᱠᱚᱨᱮ ᱦᱚᱸᱞᱮ ᱢᱮᱥᱟᱜᱼᱟ, ᱠᱚᱢᱯᱤᱴᱤᱥᱚᱱ ᱠᱚᱞᱮ ᱵᱷᱟᱜᱽ ᱞᱮ ᱮᱢᱟ᱾ ᱛᱚ ᱱᱚᱝᱠᱟ ᱱᱚᱝᱠᱟ ᱛᱮᱜᱮ ᱥᱮᱨᱮᱧ ᱮᱱᱮᱡ ᱠᱚᱫᱚ ᱪᱮᱫ ᱦᱩᱭ ᱟᱠᱟᱱᱟ᱾ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱨ ᱛᱟᱨᱯᱚᱨᱮ ᱵᱟᱯᱞᱟ ᱯᱚᱨᱮ ᱦᱚᱸ ᱦᱟᱥᱵᱮᱱᱰᱟᱜ ᱥᱟᱯᱳᱨᱴ ᱤᱧ ᱧᱟᱢ ᱟᱠᱟᱫ, ᱩᱱᱠᱤᱱ ᱠᱤᱱ ᱚᱞ ᱟᱹᱠᱤᱱ, ᱥᱮᱨᱮᱧ ᱟᱹᱠᱤᱱ᱾ ᱦᱮᱸ᱾ ᱵᱚᱞᱮ ᱱᱚᱣᱟ ᱠᱚ ᱠᱷᱚᱱ ᱟᱢ ᱫᱚ ᱥᱮᱨᱮᱧᱮᱢ ᱥᱮᱬᱟ ᱟᱠᱟᱫᱟ᱾ ᱱᱮᱛᱟᱨ ᱧᱮᱞᱚᱜᱼᱟ ᱟᱹᱛᱩ ᱫᱤᱥᱚᱢ ᱠᱚᱨᱮ ᱯᱟᱹᱦᱤᱞ ᱪᱮᱫ ᱞᱮᱠᱟ ᱵᱤᱦᱟᱹ ᱵᱟᱯᱞᱟ ᱥᱮ ᱯᱚᱨᱚᱵᱽ ᱯᱚᱨᱵᱟᱥ ᱠᱚᱨᱮ ᱚᱠᱟ ᱞᱮᱠᱟᱱ ᱥᱮᱨᱮᱧ, ᱮᱱᱮᱡ ᱥᱮᱨᱮᱧ ᱠᱚ ᱦᱩᱭᱩᱜ ᱠᱟᱱ ᱛᱟᱦᱮᱱᱟ, ᱦᱮᱸ, ᱱᱮᱛᱟᱨ ᱫᱚ ᱚᱱᱠᱟ ᱫᱚ ᱵᱟᱝ ᱧᱮᱞᱚᱜᱼᱟ᱾ ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱱᱚᱣᱟ ᱨᱮᱱᱟᱜ ᱠᱟᱨᱚᱱ ᱢᱟ ᱟᱹᱰᱤ ᱰᱷᱮᱨ ᱜᱮ᱾ ᱱᱤᱛᱚᱜ ᱢᱟ ᱡᱩᱜᱽ ᱦᱚᱸ ᱯᱟᱞᱴᱟᱣ ᱟᱠᱟᱱᱟ, ᱮᱠᱫᱚᱢ ᱯᱷᱟᱥᱴ ᱞᱟᱭᱤᱯᱷ ᱨᱮ ᱡᱚᱛᱚ ᱦᱚᱲ ᱜᱮᱠᱚ ᱮᱠᱫᱚᱢ ᱠᱚ ᱥᱮᱞᱮᱫ ᱟᱠᱟᱱᱟ ᱠᱚ᱾ ᱟᱨ ᱟᱛᱳ ᱨᱮᱱ ᱦᱚᱲ ᱠᱚᱦᱚᱸ ᱥᱚᱦᱚᱨ ᱵᱟᱡᱟᱨ ᱛᱮᱠᱚ ᱪᱟᱞᱟᱜ ᱠᱟᱱᱟ, ᱱᱚᱣᱟ ᱵᱮᱥ ᱚᱞᱚᱜ ᱞᱟᱹᱜᱤᱫ, ᱵᱮᱥ ᱞᱟᱭᱤᱯᱷ, ᱵᱮᱴᱟᱨ ᱞᱟᱭᱤᱯᱷ ᱟᱨᱠᱤ ᱵᱤᱛᱟᱹᱣ ᱞᱟᱹᱜᱤᱫ᱾ ᱛᱚ ᱱᱚᱜᱼᱚ ᱱᱚᱝᱠᱟ ᱛᱮᱜᱮ ᱟᱨᱠᱤ ᱥᱚᱢᱚᱭ ᱨᱮᱱᱟᱜ ᱚᱵᱷᱟᱵᱽ ᱟᱨ ᱚᱱᱟ ᱡᱩᱜᱽ ᱥᱟᱶᱛᱮ ᱛᱟᱞ ᱢᱤᱞᱟᱹᱣ ᱞᱟᱹᱜᱤᱫ ᱦᱚᱲ ᱠᱚ ᱟᱫᱚ ᱵᱟᱹᱭ ᱵᱟᱹᱭ ᱛᱮ ᱱᱟᱥᱮ ᱠᱚ ᱤᱭᱟᱹ ᱦᱤᱡᱩᱜ ᱠᱟᱱᱟ ᱠᱚ, ᱥᱟᱦᱟ ᱦᱤᱡᱩᱜ ᱠᱟᱱᱟ ᱠᱚ᱾ ᱱᱚᱣᱟ ᱠᱚᱫᱚ ᱚᱱᱩᱥᱴᱷᱟᱱ ᱫᱚ ᱦᱩᱭ ᱫᱚ ᱦᱩᱭᱩᱜ ᱠᱟᱱᱟ, ᱯᱟᱹᱦᱤᱞ ᱡᱟᱦᱟᱸ ᱞᱮᱠᱟ ᱨᱟᱹᱥᱠᱟᱹ ᱨᱚᱢᱚᱡᱽ ᱛᱮ ᱦᱩᱭᱩᱜ ᱛᱟᱦᱮᱸᱫ, ᱱᱮᱛᱟᱨ ᱫᱚ ᱚᱱᱠᱟ ᱵᱟᱭ ᱦᱩᱭᱩᱜ ᱠᱟᱱᱟ᱾ ᱟᱵᱚᱨᱮᱱ ᱱᱟᱣᱟ ᱯᱤᱲᱦᱤ ᱠᱚ ᱡᱟᱦᱟᱸᱭ ᱥᱚᱦᱚᱨ ᱵᱟᱡᱟᱨ ᱠᱚᱨᱮ ᱵᱚᱱ ᱛᱟᱦᱮᱱ ᱠᱟᱱᱟ, ᱩᱱᱠᱩ ᱫᱚ ᱪᱮᱫ ᱟᱵᱚᱣᱟᱜ ᱱᱚᱣᱟ ᱥᱮᱨᱮᱧ ᱨᱮ ᱩᱱᱟᱹᱜ ᱨᱟᱹᱥᱠᱟᱹ ᱵᱟᱠᱚ ᱵᱩᱡᱷᱟᱹᱣ ᱮᱫᱟ? ᱚᱱᱟ ᱫᱚ ᱨᱟᱹᱥᱠᱟᱹ ᱫᱚ ᱵᱩᱡᱷᱟᱹᱣ ᱜᱮᱭᱟ ᱠᱚ, ᱩᱱᱠᱩ ᱚᱱᱟ ᱠᱚ ᱥᱟᱞᱟᱜ ᱵᱟᱠᱚ ᱩᱯᱨᱩᱢ ᱫᱟᱲᱮᱭᱟᱜ ᱠᱟᱱᱟ᱾ ᱮᱠᱪᱩᱭᱮᱞ ᱠᱟᱛᱷᱟ ᱫᱚ, ᱩᱱᱠᱩ ᱡᱩᱫᱤ ᱟᱵᱚ ᱚᱱᱟ ᱯᱟᱨᱟᱵᱚᱜ ᱡᱚᱠᱷᱚᱱ ᱡᱩᱫᱤ ᱡᱚᱛᱚ ᱦᱚᱲ ᱚᱱᱟ ᱟᱹᱛᱩ ᱫᱤᱥᱚᱢ ᱜᱮᱵᱚᱱ ᱪᱟᱞᱟᱜᱼᱟ, ᱚᱸᱰᱮ ᱜᱮᱵᱚᱱ ᱯᱟᱨᱟᱵᱚᱜᱼᱟ, ᱟᱵᱚᱣᱟᱜ ᱞᱟᱠᱪᱟᱨ ᱥᱟᱞᱟᱜ ᱜᱤᱫᱽᱨᱟᱹ ᱠᱚᱵᱚᱱ ᱩᱯᱨᱩᱢ ᱦᱚᱪᱚ ᱠᱚᱣᱟ ᱵᱚᱱ, ᱥᱮᱨᱮᱧ ᱮᱱᱮᱡ ᱠᱚᱠᱚ ᱟᱸᱡᱚᱢᱟᱠᱚ, ᱟᱨ ᱚᱱᱠᱟ ᱛᱮᱜᱮ ᱩᱱᱠᱩᱣᱟᱜ ᱢᱤᱫᱴᱟᱝ ᱦᱤᱡᱩᱜᱼᱟ ᱪᱮᱫ, ᱟᱵᱚᱣᱟᱜ ᱥᱚᱢᱟᱡᱽ ᱨᱮᱱᱟᱜ ᱪᱮᱫ ᱞᱮᱠᱟ ᱟᱹᱨᱤᱪᱟᱹᱞᱤ᱾ ᱦᱮᱸ, ᱟᱨ ᱡᱚᱛᱚ ᱠᱷᱚᱱ ᱢᱟᱲᱟᱝ ᱠᱟᱛᱷᱟ, ᱜᱤᱫᱽᱨᱟᱹ ᱠᱚ ᱢᱟᱲᱟᱝ ᱟᱵᱚᱣᱟᱜ ᱥᱟᱱᱛᱟᱲ ᱨᱚᱲ ᱨᱮ ᱢᱟᱲᱟᱝ ᱥᱮᱬᱟ ᱟᱠᱚ ᱦᱩᱭᱩᱜᱼᱟ᱾ ᱟᱵᱚ ᱥᱟᱱᱛᱟᱲ ᱛᱮ ᱩᱱᱠᱩ ᱡᱮᱢᱚᱱ ᱟᱞᱚ ᱠᱚ, ᱢᱟᱱᱮ, ᱦᱤᱲᱤᱧ ᱢᱟᱠᱚ᱾ ᱥᱟᱱᱛᱟᱲ ᱨᱚᱲ ᱠᱚ ᱵᱟᱰᱟᱭ ᱠᱷᱟᱱ ᱫᱚ ᱟᱨ ᱟᱠᱚᱣᱟᱜ ᱚᱱᱟ ᱠᱩᱥᱤ ᱟᱨᱠᱤ, ᱡᱮ ᱱᱚᱣᱟ ᱦᱚᱸ ᱢᱤᱫᱴᱟᱝ ᱥᱤᱵᱤᱞ ᱨᱚᱲ ᱠᱟᱱᱟ, ᱥᱤᱵᱤᱞ ᱤᱭᱟᱹ ᱠᱟᱱ, ᱡᱚᱛᱚᱣᱟᱜ ᱫᱤᱠᱩ ᱞᱮᱠᱟᱜᱮ ᱟᱵᱚᱣᱟᱜ ᱦᱚᱸ ᱪᱮᱫ ᱦᱚᱸ ᱚᱱᱠᱟᱱ ᱵᱟᱹᱲᱤᱡ ᱵᱟᱹᱱᱩᱜ ᱛᱟᱵᱚᱱᱟ, ᱡᱚᱛᱚᱣᱟᱜ ᱜᱮ ᱟᱵᱚᱣᱟᱜ ᱨᱮᱦᱚᱸ ᱢᱮᱱᱟᱜ ᱛᱟᱵᱚᱱᱟ ᱟᱨᱠᱤ, ᱨᱟᱹᱥᱠᱟᱹ, ᱨᱚᱢᱚᱡᱽ, ᱥᱤᱵᱤᱞ, ᱫᱩᱞᱟᱹᱲ, ᱡᱚᱛᱚᱣᱟᱜ ᱜᱮ᱾ ᱟᱪᱪᱷᱟ ᱫᱤᱫᱤ, ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱫᱚᱧ ᱢᱮᱱᱫᱟ, ᱦᱚᱸᱜᱼᱚ ᱱᱚᱝᱠᱟᱱᱟᱜ ᱜᱮ ᱢᱤᱫᱴᱮᱱ ᱨᱚᱢᱚᱡᱽ ᱥᱮᱨᱮᱧ, ᱟᱢᱟᱜ ᱚᱠᱟ ᱠᱚᱢ ᱥᱮᱨᱮᱧ ᱠᱟᱜ, ᱚᱱᱟ ᱠᱚ ᱥᱮᱨᱮᱧ ᱠᱷᱚᱱ ᱟᱨ ᱢᱤᱫᱴᱮᱱ ᱥᱚᱨᱮᱥ ᱥᱮᱨᱮᱧ ᱥᱮᱨᱮᱧ ᱟᱸᱡᱚᱢ ᱵᱚᱱ ᱢᱮ᱾ ᱯᱷᱟᱹᱜᱩᱱ ᱥᱟᱹᱜᱩᱱ ᱵᱚᱸᱜᱟ ᱱᱮᱰᱟ ᱫᱤᱱ ᱨᱮ, ᱟᱴᱮᱫ ᱠᱮᱜᱼᱟᱹᱧ ᱵᱟᱦᱟ ᱛᱟᱲᱟᱢ ᱦᱚᱨᱮ᱾ ᱯᱷᱟᱹᱜᱩᱱ ᱥᱟᱹᱜᱩᱱ ᱵᱚᱸᱜᱟ ᱱᱮᱰᱟ ᱫᱤᱱ ᱨᱮ, ᱟᱴᱮᱫ ᱠᱮᱜᱼᱟᱹᱧ ᱵᱟᱦᱟ ᱛᱟᱲᱟᱢ ᱦᱚᱨᱮ᱾ ᱩᱭᱩᱝ ᱪᱩᱸᱰᱩ ᱟᱛᱮ ᱜᱷᱟᱱᱮ ᱜᱷᱟᱱᱮ ᱜᱤᱧ ᱠᱚᱭᱚᱜ ᱛᱟᱲᱟᱢ ᱦᱚᱨᱮ᱾ ᱵᱟᱝᱜᱮᱢ ᱧᱮᱞᱚᱜ ᱯᱮᱲᱟ, ᱵᱟᱝᱜᱮᱢ ᱧᱮᱞᱚᱜ ᱯᱮᱲᱟ ᱛᱤᱢ ᱥᱟᱺᱜᱤᱧ ᱨᱮ᱾ ᱩᱭᱩᱝ ᱪᱩᱸᱰᱩ ᱟᱛᱮ ᱜᱷᱟᱱᱮ ᱜᱷᱟᱱᱮ ᱜᱤᱧ ᱠᱚᱭᱚᱜ ᱛᱟᱲᱟᱢ ᱦᱚᱨᱮ᱾ ᱵᱟᱝᱜᱮᱢ ᱧᱮᱞᱚᱜ ᱯᱮᱲᱟ, ᱵᱟᱝᱜᱮᱢ ᱧᱮᱞᱚᱜ ᱯᱮᱲᱟ ᱛᱤᱢ ᱥᱟᱺᱜᱤᱧ ᱨᱮ᱾ ᱱᱚᱣᱟ ᱫᱚ ᱦᱟᱸᱜ ᱱᱟᱣᱟ ᱥᱮᱨᱮᱧ ᱠᱟᱱᱟ᱾ ᱚᱱᱟ ᱫᱚ ᱟᱹᱣᱨᱤ ᱨᱮᱠᱚᱨᱰᱤᱝ ᱦᱩᱭᱩᱜᱼᱟ ᱥᱮ ᱟᱹᱣᱨᱤ ᱦᱟᱸᱜ ᱚᱠᱟ ᱯᱨᱳᱜᱨᱟᱢ ᱠᱚᱨᱮ ᱦᱟᱸᱜ ᱟᱹᱣᱨᱤ ᱞᱤᱧ ᱥᱮᱨᱮᱧᱟ ᱦᱟᱸᱜ᱾ ᱢᱟᱱᱮ ᱱᱟᱣᱟ ᱜᱮᱢ ᱥᱟᱯᱲᱟᱣ ᱠᱟᱫᱟ, ᱚᱱᱟ ᱥᱮᱨᱮᱧ ᱛᱮᱦᱮᱧ ᱱᱚᱰᱮᱢ ᱥᱮᱨᱮᱧ ᱟᱸᱡᱚᱢ ᱵᱚᱱ ᱠᱟᱱᱟ᱾ ᱛᱚ, ᱟᱹᱰᱤ ᱥᱟᱨᱦᱟᱣ ᱫᱩᱨᱫᱚᱨᱥᱚᱱ ᱯᱟᱦᱴᱟ ᱠᱷᱚᱱ᱾ ᱟᱪᱪᱷᱟ, ᱱᱚᱜᱼᱚᱭ ᱟᱢ ᱫᱚᱢ ᱥᱮᱨᱮᱧ ᱤᱫᱤᱭᱮᱫ ᱛᱟᱵᱚᱱᱟ, ᱥᱮᱨᱮᱧ ᱱᱚᱣᱟ ᱦᱚᱨ ᱨᱮ ᱢᱮᱱᱟᱢᱟ᱾ ᱟᱪᱪᱷᱟ, ᱮᱭᱥᱮ ᱜᱷᱟᱨᱚᱸᱡᱽ ᱡᱤᱭᱚᱱ ᱨᱮ ᱟᱢ ᱫᱚ ᱪᱮᱫ ᱮᱢ ᱪᱤᱠᱟᱭ ᱛᱟᱵᱚᱱᱟ? ᱜᱷᱟᱨᱚᱸᱡᱽ ᱡᱤᱭᱚᱱ ᱫᱚ ᱤᱧ ᱫᱚ ᱦᱟᱣᱩᱥ ᱣᱟᱭᱤᱯᱷ ᱠᱟᱹᱱᱟᱹᱧ᱾ ᱟᱪᱪᱷᱟ, ᱱᱚᱜᱼᱚᱭ ᱟᱢ ᱫᱚᱢ ᱚᱲᱟᱜ ᱨᱮᱢ ᱛᱟᱦᱮᱱᱟ, ᱦᱮᱸ, ᱚᱲᱟᱜ ᱨᱮᱭᱟᱜ ᱦᱟᱱᱟ ᱱᱚᱣᱟᱢ ᱠᱟᱹᱢᱤ ᱛᱟᱵᱚᱱᱟ, ᱜᱤᱫᱽᱨᱟᱹ ᱠᱚ ᱧᱮᱞ ᱥᱮ ᱦᱟᱱᱟ ᱱᱚᱣᱟ ᱚᱲᱟᱜ ᱨᱮᱭᱟᱜ ᱟᱭᱢᱟ ᱞᱮᱠᱟᱱᱟᱜ ᱮᱢ ᱠᱟᱹᱢᱤᱭᱟ᱾ ᱟᱫᱚ ᱱᱚᱣᱟ ᱠᱚ ᱛᱟᱞᱟ ᱨᱮᱦᱚᱸ ᱟᱢ ᱫᱚ ᱥᱮᱨᱮᱧ ᱯᱨᱮᱠᱴᱤᱥ ᱨᱮᱭᱟᱜ ᱫᱚ ᱛᱤᱨᱮ ᱚᱯᱥᱚᱨᱮᱢ ᱧᱟᱢᱮᱫ ᱠᱟᱱᱟ? ᱯᱨᱮᱠᱴᱤᱥ ᱫᱚ ᱥᱚᱢᱚᱭᱤᱧ ᱩᱰᱩᱝ ᱡᱚᱝ ᱠᱟᱱᱟ ᱚᱱᱠᱟ ᱛᱮᱜᱮ᱾ ᱦᱮᱸ, ᱡᱩᱫᱤ ᱥᱮᱛᱟᱜ ᱵᱟᱹᱧ ᱧᱟᱢ ᱞᱮᱜᱼᱟ, ᱛᱤᱠᱤᱱ ᱨᱮᱦᱚᱸ, ᱛᱤᱠᱤᱱ ᱵᱟᱹᱧ ᱧᱟᱢ ᱞᱮᱠᱷᱟᱱ ᱫᱚ ᱟᱹᱭᱩᱵ, ᱟᱹᱭᱩᱵ ᱵᱟᱹᱧ ᱧᱟᱢ ᱞᱮᱠᱷᱟᱱ ᱫᱚ ᱧᱤᱫᱟᱹ ᱨᱮᱦᱚᱸ᱾ ᱢᱟᱱᱮ ᱢᱚᱱᱮ ᱢᱮᱱᱟᱜ ᱠᱷᱟᱡ ᱫᱚ ᱚᱸᱰᱮ ᱫᱚ ᱵᱚᱞᱮ ᱡᱟᱦᱟᱸ ᱛᱤᱱ ᱨᱮᱜᱮ ᱚᱱᱟ ᱨᱮᱭᱟᱜ ᱚᱠᱛᱮ ᱫᱚᱢ ᱧᱟᱢ ᱛᱩᱫ ᱫᱟᱲᱮᱭᱟᱜ ᱜᱮᱭᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ ᱫᱤᱫᱤ, ᱦᱚᱲ ᱦᱚᱯᱚᱱᱟᱜ ᱮᱱᱮᱡ ᱥᱮᱨᱮᱧ ᱵᱟᱧᱪᱟᱣ ᱫᱚᱦᱚᱭ ᱞᱟᱹᱜᱤᱫ ᱛᱮ, ᱦᱮᱸ, ᱢᱟᱱᱮ ᱪᱮᱫ ᱠᱚ ᱩᱯᱟᱹᱭ ᱨᱮᱭᱟᱜ ᱠᱟᱛᱷᱟ ᱠᱚᱢ ᱪᱤᱱᱛᱟᱹ ᱟᱠᱟᱫᱟ? ᱟᱨᱚ ᱱᱤᱛᱚᱜ ᱡᱟᱦᱟᱸ ᱞᱮᱠᱟ ᱦᱩᱭᱩᱜ ᱠᱟᱱᱟ ᱡᱮ ᱜᱤᱫᱽᱨᱟᱹ ᱠᱚ ᱵᱟᱵᱚᱱ ᱪᱮᱫ ᱦᱚᱪᱚ ᱫᱟᱲᱮᱭᱟᱠᱚ ᱠᱟᱱᱟ, ᱮᱱᱠᱷᱟᱱ ᱫᱚ ᱡᱩᱫᱤ ᱱᱚᱣᱟ ᱠᱟᱞᱪᱟᱨ ᱨᱮᱱᱟᱜ ᱥᱮᱨᱮᱧ ᱠᱚ ᱡᱩᱫᱤ ᱵᱚᱱ ᱱᱚᱝᱠᱟ ᱨᱮᱠᱚᱨᱰ ᱠᱟᱛᱮ ᱚᱲᱟᱜ ᱠᱚᱨᱮ ᱵᱚᱱ ᱪᱟᱹᱞᱩ ᱵᱟᱲᱟᱭᱟ, ᱜᱤᱫᱽᱨᱟᱹ ᱠᱚᱵᱚᱱ ᱟᱸᱡᱚᱢ ᱵᱟᱲᱟ ᱟᱠᱚᱣᱟ, ᱮᱱᱠᱟ ᱫᱚ ᱢᱟᱱᱮ ᱚᱱᱟ ᱠᱚᱫᱚ ᱩᱭᱦᱟᱹᱨ ᱦᱤᱡᱩᱜᱼᱟ ᱟᱨ ᱜᱤᱫᱽᱨᱟᱹ ᱠᱚᱦᱚᱸ ᱠᱚ ᱟᱸᱡᱚᱢᱟᱠᱚ᱾ ᱡᱟᱦᱟᱸ ᱞᱮᱠᱟ ᱫᱤᱠᱩ ᱠᱚᱣᱟᱜ ᱢᱮᱱᱟᱜᱼᱟ ᱜᱟᱭᱛᱨᱤ ᱢᱚᱱᱛᱨᱚ ᱠᱚ ᱥᱮ ᱞᱚᱠᱠᱷᱤᱨ ᱯᱟᱸᱪᱟᱞᱤ ᱠᱚ, ᱚᱱᱟ ᱠᱚᱠᱚ ᱨᱮᱠᱚᱨᱰ ᱠᱚᱠᱚ ᱪᱟᱹᱞᱩ ᱵᱟᱲᱟᱭᱟ᱾ ᱟᱵᱚ ᱦᱚᱸ ᱡᱩᱫᱤ ᱚᱲᱟᱜ ᱨᱮ ᱚᱱᱠᱟ ᱠᱚᱵᱚᱱ ᱪᱟᱹᱞᱩ ᱵᱟᱲᱟᱭᱟ, ᱮᱱᱠᱷᱟᱱ ᱫᱚ ᱜᱤᱫᱽᱨᱟᱹ ᱠᱚᱦᱚᱸ ᱱᱚᱝᱠᱟ ᱠᱚ ᱟᱸᱡᱚᱢᱟᱠᱚ, ᱟᱵᱚ ᱦᱚᱸᱵᱚᱱ ᱟᱸᱡᱚᱢᱟ, ᱦᱟᱲᱟᱢ ᱵᱩᱰᱷᱤ ᱠᱚᱦᱚᱸ ᱨᱟᱹᱥᱠᱟᱹ ᱠᱚ ᱵᱩᱡᱷᱟᱹᱣᱟ, ᱡᱚᱛᱚᱣᱟᱜ ᱜᱮ᱾ ᱦᱮᱸ, ᱱᱚᱜᱼᱚᱭ ᱢᱤᱫᱴᱮᱱ ᱠᱟᱛᱷᱟᱢ ᱞᱟᱹᱭ ᱠᱮᱫ ᱛᱟᱵᱚᱱᱟ ᱡᱮ ᱠᱮᱥᱮᱴ ᱛᱟᱞᱟᱛᱮ ᱱᱚᱝᱠᱟᱱᱟᱜ ᱥᱮᱨᱮᱧ ᱠᱚ ᱥᱟᱯᱲᱟᱣ, ᱡᱟᱦᱟᱸᱭ ᱥᱚᱦᱚᱨ ᱵᱟᱡᱟᱨ ᱠᱚᱨᱮ ᱟᱵᱚ ᱵᱚᱱ ᱛᱟᱦᱮᱱ ᱠᱟᱱᱟ, ᱦᱮᱸ, ᱠᱚᱢ ᱥᱮ ᱠᱚᱢ ᱟᱵᱚᱨᱮᱱ ᱜᱤᱫᱽᱨᱟᱹ ᱯᱤᱫᱽᱨᱟᱹ ᱠᱚ ᱡᱮᱢᱚᱱ ᱢᱤᱫᱴᱟᱝ ᱩᱯᱨᱩᱢ ᱦᱩᱭᱩᱜ ᱛᱟᱠᱚ ᱡᱮ ᱟᱵᱚ ᱥᱚᱢᱟᱡᱽ ᱨᱮᱭᱟᱜ ᱱᱮᱣ ᱫᱷᱚᱨᱚᱢ ᱥᱮ ᱥᱮᱨᱮᱧ ᱟᱹᱨᱤᱪᱟᱹᱞᱤ ᱫᱚ ᱱᱚᱝᱠᱟᱱ ᱛᱟᱵᱚᱱᱟ᱾ ᱟᱹᱰᱤ ᱱᱟᱯᱟᱭ ᱠᱟᱛᱷᱟ᱾ ᱟᱫᱚ ᱱᱚᱣᱟ ᱦᱚᱸ ᱵᱟᱰᱟᱭ ᱠᱟᱱᱟ, ᱟᱢ ᱫᱚ ᱠᱮᱥᱮᱴ ᱠᱚᱦᱚᱸᱢ ᱩᱰᱩᱝ ᱠᱟᱫᱟ᱾ ᱟᱫᱚ ᱤᱧ ᱱᱮᱦᱚᱨᱚᱜ ᱠᱟᱱᱟ, ᱟᱢᱟᱜ ᱠᱮᱥᱮᱴ ᱠᱷᱚᱱ ᱢᱤᱫᱴᱟᱝ ᱥᱮᱨᱮᱧ ᱥᱮᱨᱮᱧ ᱟᱸᱡᱚᱢ ᱵᱚᱱ ᱢᱮ᱾ ᱟᱢ ᱢᱟ ᱪᱮᱛᱟᱱ ᱴᱚᱞᱟ ᱫᱟᱫᱟ, ᱤᱧ ᱢᱟ ᱞᱟᱛᱟᱨ ᱴᱚᱞᱟ, ᱡᱷᱚᱨ ᱡᱷᱩᱨᱤ ᱵᱟᱦᱟ ᱱᱟᱹᱲᱤ ᱨᱮ ᱢᱚᱱ ᱡᱤᱵᱚᱱ ᱜᱟᱵᱟᱱ ᱟᱠᱟᱱ, ᱪᱤᱠᱟᱹᱛᱮ ᱫᱚᱧ ᱨᱟᱪᱟ ᱛᱚᱯᱟᱜᱟ? ᱡᱷᱚᱨ ᱡᱷᱩᱨᱤ ᱵᱟᱦᱟ ᱱᱟᱹᱲᱤ ᱨᱮ ᱢᱚᱱ ᱡᱤᱵᱚᱱ ᱜᱟᱵᱟᱱ ᱟᱠᱟᱱ, ᱪᱤᱠᱟᱹᱛᱮ ᱫᱚᱧ ᱨᱟᱪᱟ ᱛᱚᱯᱟᱜᱟ? ᱤᱧ ᱧᱩᱛᱩᱢ ᱠᱤᱭᱟᱹ ᱥᱤᱸᱫᱩᱨ ᱥᱟᱠᱟᱢ ᱨᱮᱠᱚ ᱨᱮᱫ ᱠᱮᱫ, ᱡᱷᱚᱨ ᱡᱷᱩᱨᱤ ᱵᱟᱦᱟ ᱱᱟᱹᱲᱤ ᱨᱮ ᱢᱚᱱ ᱡᱤᱵᱚᱱ ᱜᱟᱵᱟᱱ ᱟᱠᱟᱱ, ᱪᱤᱠᱟᱹᱛᱮ ᱫᱚᱧ ᱨᱟᱪᱟ ᱛᱚᱯᱟᱜᱟ? ᱡᱷᱚᱨ ᱡᱷᱩᱨᱤ ᱵᱟᱦᱟ ᱱᱟᱹᱲᱤ ᱨᱮ ᱢᱚᱱ ᱡᱤᱵᱚᱱ ᱜᱟᱵᱟᱱ ᱟᱠᱟᱱ, ᱪᱤᱠᱟᱹᱛᱮ ᱫᱚᱧ ᱨᱟᱪᱟ ᱛᱚᱯᱟᱜᱟ? ᱞᱮᱸᱜᱟ ᱛᱤᱨᱮ ᱢᱮᱲᱦᱮᱫ ᱥᱟᱠᱚᱢ, ᱡᱚᱡᱚᱢ ᱛᱤᱨᱮ ᱠᱟᱡᱽᱨᱟ ᱦᱟᱹᱴᱤ, ᱡᱷᱚᱨ ᱡᱷᱩᱨᱤ ᱵᱟᱦᱟ ᱱᱟᱹᱲᱤ ᱨᱮ ᱢᱚᱱ ᱥᱟᱦᱟᱱ ᱟᱠᱟᱱ ᱥᱟᱠᱚᱢ ᱛᱮᱫᱚᱧ ᱠᱚᱴᱮᱡ ᱛᱚᱯᱟᱜᱟ᱾ ᱡᱷᱚᱨ ᱡᱷᱩᱨᱤ ᱵᱟᱦᱟ ᱱᱟᱹᱲᱤ ᱨᱮ, ᱢᱚᱱᱮ ᱡᱤᱵᱚᱱ ᱜᱟᱵᱟᱱ ᱟᱠᱟᱱ ᱥᱟᱠᱚᱢ ᱛᱮᱫᱚᱧ ᱠᱚᱴᱮᱡ ᱛᱚᱯᱟᱜᱟ᱾ ᱱᱚᱣᱟ ᱫᱚ ᱱᱟᱦᱟᱜ ᱥᱮᱨᱮᱧ ᱵᱚᱱ ᱢᱮᱛᱟᱣᱟᱜ ᱠᱟᱱᱟ, ᱟᱫᱷᱩᱱᱤᱠ ᱥᱮᱨᱮᱧ ᱱᱚᱝᱠᱟᱱᱟᱜ ᱥᱮ? ᱦᱳᱭ, ᱱᱚᱣᱟ ᱫᱚ ᱥᱮᱢᱤ ᱴᱨᱮᱰᱤᱥᱚᱱᱟᱞ, ᱢᱟᱱᱮ ᱯᱩᱨᱟᱹ ᱟᱫᱷᱩᱱᱤᱠ ᱛᱮᱦᱚᱸ ᱵᱟᱭ ᱪᱟᱞᱟᱜᱼᱟ, ᱥᱮ ᱦᱟᱸᱜ ᱱᱚᱣᱟ ᱫᱚ ᱯᱩᱨᱟᱹ ᱴᱨᱮᱰᱤᱥᱚᱱᱟᱞ ᱛᱮᱦᱚᱸ ᱵᱟᱝᱟ᱾ ᱱᱟᱦᱟᱜ ᱡᱩᱜᱽ ᱨᱮᱱᱟᱜ ᱪᱟᱦᱤᱫᱟ ᱦᱤᱥᱟᱹᱵ ᱛᱮᱜᱮ ᱱᱚᱣᱟ ᱠᱚᱫᱚ ᱦᱟᱸᱜ ᱥᱮᱨᱮᱧ ᱵᱮᱱᱟᱣ ᱟᱠᱟᱱᱟ᱾ ᱟᱪᱪᱷᱟ, ᱱᱚᱜᱼᱚᱭ ᱟᱵᱚ ᱡᱟᱦᱟᱸᱭ ᱥᱚᱦᱚᱨ ᱵᱟᱡᱟᱨ ᱠᱚᱨᱮ ᱢᱮᱱᱟᱜ ᱵᱚᱱᱟ, ᱥᱮ ᱱᱚᱣᱟ ᱟᱭᱢᱟ ᱡᱟᱭᱜᱟ ᱨᱮ ᱱᱚᱝᱠᱟᱱ ᱵᱚᱱ ᱥᱮᱨᱮᱧ ᱵᱟᱲᱟᱭᱮᱫᱟ, ᱛᱮᱦᱮᱧ ᱡᱮᱢᱚᱱ ᱱᱚᱰᱮ ᱟᱢ ᱥᱮᱨᱮᱧ ᱮᱫᱟ, ᱥᱮ ᱟᱵᱚᱨᱮᱱ ᱟᱭᱢᱟ ᱱᱚᱝᱠᱟ ᱠᱟᱹᱨᱤᱜᱚᱞ, ᱥᱮᱨᱮᱧ ᱠᱟᱹᱨᱤᱜᱚᱞ ᱠᱚ ᱢᱮᱱᱟᱜ ᱠᱚᱣᱟ, ᱚᱠᱚᱭ ᱠᱚᱫᱚ ᱟᱠᱟᱥᱵᱟᱱᱤ ᱨᱮᱦᱚᱸ ᱠᱚ ᱥᱮᱨᱮᱧ ᱵᱟᱲᱟᱭ ᱜᱮᱭᱟ᱾ ᱦᱳᱭ᱾ ᱟᱫᱚ ᱱᱚᱜᱼᱚᱭ ᱟᱵᱚᱣᱟᱜ ᱚᱠᱟ ᱥᱮᱨᱮᱧ ᱠᱚᱵᱚᱱ ᱥᱮᱨᱮᱧᱮᱫ ᱠᱟᱱ, ᱱᱚᱣᱟ ᱵᱟᱵᱚᱫ ᱨᱮ ᱱᱚᱜᱼᱚᱭ ᱡᱮᱞᱮᱠᱟ ᱱᱚᱣᱟ ᱢᱤᱫᱴᱟᱝ ᱥᱴᱟᱯ ᱱᱳᱴᱮᱥᱚᱱ ᱡᱟᱦᱟᱸ ᱠᱚ ᱢᱮᱛᱟᱜ ᱠᱟᱱᱟ, ᱚᱱᱟ ᱚᱱᱠᱟᱱᱟᱜ ᱡᱟᱦᱟᱱᱟᱜ ᱵᱮᱱᱟᱣ ᱠᱟᱱᱟ ᱥᱮ ᱵᱟᱝ? ᱟᱵᱚ ᱢᱟ ᱚᱱᱠᱟ ᱢᱟ ᱚᱞ ᱠᱟᱛᱮ ᱢᱟ ᱪᱮᱫ ᱦᱚᱸ ᱵᱟᱝ ᱵᱮᱱᱟᱣ ᱠᱟᱱᱟ᱾ ᱱᱚᱝᱠᱟ ᱢᱟᱱᱮ ᱟᱸᱡᱚᱢ ᱟᱸᱡᱚᱢ ᱛᱮᱜᱮ ᱦᱟᱸᱜ ᱥᱮᱬᱟ ᱤᱫᱤ ᱠᱟᱱᱟ ᱟᱨᱠᱤ᱾ ᱯᱟᱹᱦᱤᱞ ᱪᱮᱫ ᱞᱮᱠᱟ ᱟᱵᱚᱨᱮᱱ ᱦᱚᱲ ᱠᱚᱠᱚ ᱥᱮᱨᱮᱧ ᱟᱠᱟᱫᱟ, ᱚᱱᱠᱟ ᱜᱮᱵᱚᱱ ᱥᱮᱨᱮᱧ ᱟᱹᱜᱩᱭᱮᱫᱟ᱾ ᱤᱧ ᱫᱩᱧ ᱢᱮᱱᱫᱟ, ᱱᱚᱜᱼᱚᱭ ᱟᱵᱚᱣᱟᱜ ᱢᱤᱫᱴᱟᱝ ᱢᱤᱭᱩᱡᱤᱠ ᱥᱟᱶᱛᱮ, ᱥᱮᱨᱮᱧ ᱥᱟᱶᱛᱮ, ᱥᱮᱨᱮᱧ ᱚᱠᱟᱨᱮ ᱢᱤᱭᱩᱡᱤᱠᱚᱜ ᱠᱟᱱᱟ, ᱚᱱᱟ ᱥᱠᱮᱞ ᱡᱩᱨᱤ ᱞᱟᱹᱜᱤᱫ ᱛᱮ ᱵᱚᱞᱮ, ᱦᱮᱸ, ᱡᱮᱢᱚᱱ ᱥᱮᱨᱮᱧ ᱦᱚᱸ ᱢᱩᱪᱟᱹᱫ ᱮᱱᱟ, ᱢᱤᱭᱩᱡᱤᱠ ᱦᱚᱸ ᱢᱩᱪᱟᱹᱫ ᱮᱱᱟ, ᱦᱮᱸ, ᱦᱚᱸᱜᱼᱚ ᱱᱚᱝᱠᱟᱱᱟᱜ ᱤᱭᱟᱹ ᱠᱚ᱾ ᱟᱫᱚ ᱱᱚᱝᱠᱟᱱᱟᱜ ᱠᱚᱫᱚ ᱯᱟᱥᱮᱡ ᱠᱟᱹᱢᱤᱭᱮᱫ ᱠᱟᱱ ᱜᱮᱭᱟ ᱠᱚ ᱯᱟᱥᱮᱡ ᱢᱤᱫ ᱵᱟᱨ᱾ ᱠᱟᱹᱢᱤᱭᱮᱫ ᱜᱮᱭᱟ ᱠᱚ, ᱢᱤᱫ ᱵᱟᱨ ᱠᱚ ᱠᱟᱹᱢᱤᱭᱮᱫ ᱜᱮᱭᱟ ᱦᱟᱸᱜ᱾ ᱟᱫᱚ ᱱᱤᱛᱚᱜ ᱫᱚ ᱱᱚᱝᱠᱟ ᱥᱮᱨᱮᱧ ᱟᱸᱡᱚᱢ ᱟᱸᱡᱚᱢ ᱛᱮᱜᱮ ᱦᱟᱸᱜ ᱱᱚᱣᱟ ᱠᱚᱫᱚ ᱟᱵᱚᱣᱟᱜ ᱢᱤᱫᱴᱟᱝ ᱥᱮᱨᱮᱧ ᱨᱮᱱᱟᱜ ᱛᱚ ᱢᱤᱫᱴᱟᱝ ᱥᱴᱟᱭᱤᱞ ᱢᱮᱱᱟᱜᱼᱟ, ᱥᱟᱱᱛᱟᱲᱟᱜ ᱵᱷᱤᱱᱟᱹ ᱞᱮᱠᱟ᱾ ᱛᱚ ᱚᱱᱟ, ᱟᱨ ᱱᱚᱝᱠᱟ ᱡᱩᱫᱤ ᱱᱚᱣᱟ ᱡᱟᱦᱟᱸ ᱞᱮᱠᱟ ᱵᱟᱡᱟᱨ ᱠᱚᱨᱮ ᱱᱤᱛᱚᱜ ᱜᱤᱫᱽᱨᱟᱹ ᱠᱚ ᱛᱟᱦᱮᱱ ᱠᱟᱱᱟ, ᱵᱟᱠᱚ ᱥᱟᱵ ᱫᱟᱲᱮᱭᱟᱜ ᱠᱟᱱᱟ ᱠᱚ, ᱡᱮᱦᱮᱛᱩ ᱟᱹᱛᱩ ᱠᱚ ᱫᱤᱥᱚᱢ ᱠᱚ ᱵᱟᱠᱚ ᱪᱟᱞᱟᱣ ᱵᱟᱲᱟᱜ ᱠᱟᱱᱟ, ᱮᱱᱠᱷᱟᱱ ᱫᱚ ᱩᱱᱠᱩ ᱞᱟᱹᱜᱤᱫ ᱱᱳᱴᱮᱥᱚᱱ ᱠᱚᱨᱟᱣ ᱦᱚᱸ ᱜᱟᱱᱚᱜ ᱜᱮᱭᱟ᱾ ᱟᱨ ᱵᱟᱠᱷᱟᱱ ᱢᱟ ᱟᱵᱚᱣᱟᱜ ᱢᱟ ᱛᱟᱦᱟᱸ ᱨᱮᱛᱟ ᱢᱮᱱᱟᱜᱼᱟ, ᱡᱚᱛᱚ ᱥᱮᱨᱮᱧ ᱢᱟᱲᱟᱝ ᱨᱮᱜᱮ ᱢᱤᱫᱴᱤᱡ ᱛᱟᱦᱟᱸ ᱨᱮᱛᱟᱜ ᱠᱷᱟᱱ ᱠᱚ, ᱛᱟᱦᱞᱮ ᱚᱱᱟ ᱵᱟᱰᱟᱭᱮᱱᱟ ᱱᱚᱣᱟ ᱫᱚ ᱦᱟᱸᱜ ᱮᱱᱛᱮᱫ ᱥᱚᱦᱨᱟᱭ ᱥᱮᱨᱮᱧ ᱥᱮ ᱥᱟᱠᱨᱟᱛ ᱥᱮᱨᱮᱧ ᱥᱮ ᱞᱩᱦᱨᱤ ᱠᱷᱮᱢᱴᱟ, ᱫᱚᱝ ᱥᱮ ᱞᱟᱜᱽᱲᱮ, ᱚᱱᱠᱟ᱾ ᱟᱪᱪᱷᱟ, ᱠᱟᱛᱷᱟ ᱦᱚᱸᱞᱟᱝ ᱜᱟᱞᱢᱟᱨᱟᱣᱟ, ᱮᱱᱛᱮᱫ ᱜᱟᱞᱢᱟᱨᱟᱣ ᱦᱚᱸᱞᱟᱝ ᱜᱟᱞᱢᱟᱨᱟᱣᱟ, ᱟᱨ ᱚᱱᱟ ᱛᱟᱞᱟᱨᱮ ᱟᱨ ᱢᱤᱫᱴᱟᱝ ᱥᱮᱨᱮᱧ ᱞᱟᱹᱜᱤᱫ ᱤᱧ ᱱᱮᱦᱚᱨᱟᱢ ᱠᱟᱱᱟ᱾ ᱵᱟᱵᱟ ᱛᱟᱠᱚ ᱴᱷᱮᱱ ᱠᱤᱪᱷᱩ ᱫᱤᱱ ᱢᱟᱲᱟᱝ ᱜᱮ ᱪᱟᱞᱟᱣ ᱦᱩᱭ ᱞᱮᱱᱟ ᱛᱚ, ᱥᱚᱦᱨᱟᱭ ᱵᱚᱸᱜᱟᱭᱮᱱᱟ ᱠᱚ᱾ ᱟᱪᱪᱷᱟ, ᱟᱪᱪᱷᱟ᱾ ᱛᱚ ᱚᱱᱟ ᱡᱚᱠᱷᱚᱱ ᱡᱟᱦᱟᱸ ᱞᱤᱧ ᱞᱟᱹᱭᱮᱫ ᱛᱟᱦᱮᱸᱫ, ᱡᱷᱤ ᱟᱨᱠᱤ ᱥᱮᱨᱮᱧ ᱠᱚᱭ ᱥᱮᱬᱟ ᱵᱟᱲᱟᱣᱟᱫ ᱛᱟᱦᱮᱸᱫ, ᱩᱱᱤᱭᱟᱜ ᱟᱸᱡᱚᱢ ᱛᱮᱜᱮ ᱞᱮ ᱥᱮᱨᱮᱧ ᱛᱟᱦᱮᱸᱫ᱾ ᱩᱱᱤ ᱜᱮ ᱦᱟᱸᱜ ᱱᱚᱣᱟ ᱥᱮᱨᱮᱧ ᱦᱚᱸᱭ ᱥᱮᱬᱟ ᱟᱹᱫᱤᱧ ᱛᱟᱦᱮᱸᱫ᱾ ᱚᱱᱟ ᱥᱮᱫᱟᱭ ᱥᱮᱨᱮᱧ ᱠᱟᱱᱟ᱾ ᱦᱮᱸ᱾ ᱟᱨ ᱱᱚᱣᱟ ᱠᱚ ᱥᱮᱨᱮᱧ ᱵᱟᱲᱟᱭ ᱜᱮᱭᱟ ᱠᱚ᱾ ᱦᱮᱸ᱾ ᱛᱚ ᱵᱚᱸᱜᱟᱜ ᱡᱚᱠᱷᱚᱱ ᱮᱱᱮ ᱦᱤᱞᱳᱜ ᱱᱚᱣᱟ ᱥᱮᱨᱮᱧ ᱴᱟᱜ ᱟᱹᱰᱤ ᱡᱳᱨ ᱩᱭᱦᱟᱹᱨ ᱦᱤᱡᱩᱜ ᱠᱟᱱ ᱛᱟᱦᱮᱸᱫ᱾ ᱦᱮᱸ᱾ ᱡᱷᱤ ᱛᱟᱹᱞᱤᱧ ᱞᱤᱧ ᱥᱮᱨᱮᱧ ᱦᱚᱸᱞᱤᱧ ᱥᱮᱨᱮᱧᱮᱫ ᱛᱟᱦᱮᱸᱫ᱾ ᱦᱳᱭ, ᱱᱚᱣᱟ ᱫᱚ ᱱᱚᱝᱠᱟ᱾ ᱟᱪᱪᱷᱟ, ᱚᱱᱟ ᱫᱚ ᱚᱠᱟ ᱡᱟᱭᱜᱟ ᱨᱮᱱᱟᱜ ᱠᱟᱛᱷᱟᱢ ᱞᱟᱹᱭᱮᱫᱟ? ᱚᱠᱟ ᱨᱮ ᱢᱟᱱᱮ? ᱚᱱᱟ ᱫᱚ ᱦᱟᱸᱜ ᱟᱞᱮ ᱫᱚ, ᱚᱱᱟ ᱫᱚ ᱫᱩᱵᱨᱟᱡᱽᱯᱩᱨ ᱟᱛᱳ, ᱱᱚᱣᱟ ᱡᱷᱟᱲᱜᱨᱟᱢ ᱵᱞᱚᱠ ᱥᱩᱨ ᱨᱮ᱾ ᱦᱮᱸ᱾ ᱟᱪᱪᱷᱟ, ᱟᱪᱪᱷᱟ᱾ ᱦᱳᱭ, ᱯᱟᱲᱟᱜᱼᱟ᱾ ᱦᱮᱸ, ᱚᱸᱰᱮ ᱵᱟᱵᱟ ᱛᱟᱠᱚ ᱚᱲᱟᱜ ᱠᱟᱱᱟ᱾ ᱥᱚᱦᱨᱟᱭ ᱨᱮᱠᱚ ᱱᱮᱣᱛᱟ ᱞᱮᱫ ᱞᱤᱧᱟ ᱦᱟᱸᱜ᱾ ᱪᱟᱞᱟᱣ ᱞᱮᱱᱟᱞᱤᱧ᱾ ᱟᱪᱪᱷᱟ᱾ ᱛᱮᱦᱮᱧ ᱫᱚᱞᱮ ᱱᱩᱢᱟᱱᱟ ᱞᱟᱲ ᱵᱟᱦᱟ, ᱛᱮᱦᱮᱧ ᱫᱚᱞᱮ ᱱᱟᱲᱠᱟᱱᱟ ᱞᱟᱲ ᱵᱟᱦᱟ, ᱫᱚᱞ ᱫᱩᱞᱤ ᱛᱟᱞᱟ ᱡᱚᱞᱟ ᱨᱮ᱾ ᱛᱮᱦᱮᱧ ᱫᱚᱞᱮ ᱱᱩᱢᱟᱱᱟ ᱞᱟᱲ ᱵᱟᱦᱟ, ᱛᱮᱦᱮᱧ ᱫᱚᱞᱮ ᱱᱟᱲᱠᱟᱱᱟ ᱞᱟᱲ ᱵᱟᱦᱟ, ᱫᱚᱞ ᱫᱩᱞᱤ ᱛᱟᱞᱟ ᱡᱚᱞᱟ ᱨᱮ᱾ ᱜᱟᱯᱟ ᱫᱚᱞᱮ ᱵᱚᱸᱜᱟᱱᱟ ᱞᱟᱲ ᱵᱟᱦᱟ, ᱫᱟᱨᱟ ᱦᱟᱨᱟ ᱪᱟᱛᱚᱢ ᱵᱟᱠᱷᱳᱞ ᱨᱮ᱾ ᱯᱮᱨ ᱠᱟᱹᱴᱤ ᱛᱮ ᱱᱟᱹᱪᱩᱨᱚᱜ ᱢᱮ ᱞᱟᱲ ᱵᱟᱦᱟ, ᱞᱟᱡ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱱᱚᱝᱠᱟ ᱦᱟᱸᱜ ᱱᱚᱣᱟ ᱥᱮᱨᱮᱧ ᱫᱚ᱾ ᱦᱮᱸ, ᱱᱚᱜᱼᱚᱭ ᱥᱚᱨᱦᱟᱭ ᱥᱮᱨᱮᱧ ᱮᱢ ᱥᱮᱨᱮᱧ ᱠᱮᱫᱟ, ᱟᱢᱟᱜ ᱥᱮᱨᱮᱧ ᱱᱚᱝᱠᱟᱧ ᱵᱩᱡᱷᱟᱹᱣ ᱠᱮᱫᱟ ᱡᱮ ᱟᱛᱳ ᱨᱮᱜᱮ ᱤᱧ ᱫᱚ ᱢᱤᱱᱟᱹᱧᱟ᱾ ᱟᱫᱚ ᱢᱚᱬᱮ ᱥᱤᱧ ᱢᱚᱬᱮ ᱧᱤᱫᱟᱹ ᱨᱮᱭᱟᱜ ᱱᱚᱣᱟ ᱥᱚᱨᱦᱟᱭ ᱯᱚᱨᱚᱵᱽ ᱨᱮ ᱟᱵᱚ ᱦᱚᱲ ᱦᱚᱯᱚᱱ ᱫᱚ ᱟᱹᱰᱤ ᱟᱸᱴ ᱵᱚᱱ ᱨᱟᱹᱥᱠᱟᱹᱜᱼᱟ᱾ ᱦᱮᱸ, ᱟᱫᱚ ᱤᱧ ᱱᱮᱦᱚᱨᱟᱢ ᱠᱟᱱᱟ ᱟᱨ ᱢᱤᱫᱴᱟᱝ ᱱᱚᱝᱠᱟ ᱜᱮ ᱥᱚᱨᱦᱟᱭ ᱥᱮᱨᱮᱧ ᱥᱮᱨᱮᱧ ᱟᱸᱡᱚᱢ ᱵᱚᱱ ᱢᱮ᱾ ᱟᱫᱚ ᱱᱚᱣᱟ ᱥᱟᱠᱨᱟᱛ ᱥᱚᱦᱨᱟᱭ ᱢᱟ ᱥᱟᱠᱨᱟᱛ ᱫᱷᱟᱹᱨᱤᱡ ᱠᱚ ᱥᱚᱦᱨᱟᱭᱚᱜᱼᱟ, ᱟᱨᱚ ᱱᱟᱹᱭ ᱛᱮᱦᱚᱸ ᱠᱚ ᱪᱟᱞᱟᱜᱼᱟ᱾ ᱱᱤᱛᱚᱜ ᱢᱤᱫᱴᱟᱝ ᱥᱮᱨᱮᱧ ᱩᱭᱦᱟᱹᱨ ᱦᱮᱡ ᱟᱹᱧ ᱠᱟᱱᱟ᱾ ᱦᱮᱸ, ᱚᱱᱟ ᱫᱚ ᱱᱚᱣᱟ ᱥᱚᱦᱨᱟᱭ ᱨᱟᱦᱟ ᱛᱮᱜᱮ, ᱥᱟᱲᱯᱟ ᱨᱟᱦᱟ ᱛᱮᱜᱮ ᱠᱚ ᱤᱫᱤᱭᱟᱠᱚ, ᱱᱟᱹᱭ ᱛᱮ ᱪᱟᱞᱟᱜ ᱥᱮᱨᱮᱧ ᱠᱟᱱᱟ᱾ ᱚᱱᱟ ᱫᱚ ᱱᱟᱹᱭ ᱛᱮ ᱪᱟᱞᱟᱜ ᱨᱮᱱᱟᱜ ᱠᱟᱛᱷᱟ ᱢᱮᱱᱟᱜᱼᱟ ᱱᱚᱣᱟ ᱫᱚ᱾ ᱦᱳᱭ, ᱟᱨ ᱨᱟᱦᱟ ᱫᱚ ᱦᱟᱸᱜ ᱥᱟᱲᱯᱟ ᱨᱟᱦᱟ, ᱥᱚᱦᱨᱟᱭ ᱥᱟᱲᱯᱟ ᱨᱟᱦᱟ ᱠᱟᱱᱟ᱾ ᱦᱳᱭ, ᱨᱮᱰᱤᱭᱳ ᱥᱮᱱᱴᱟᱨ ᱠᱚᱨᱮ ᱦᱚᱸᱞᱤᱧ ᱥᱮᱨᱮᱧ ᱟᱠᱟᱫᱼᱟ᱾ ᱟᱪᱪᱷᱟ, ᱟᱪᱪᱷᱟ᱾ ᱚᱱᱟ ᱦᱚᱸ ᱛᱩᱢᱟᱹᱞ ᱥᱮᱨᱮᱧ ᱠᱟᱱᱟ, ᱡᱷᱤ ᱜᱮ ᱥᱮᱬᱟ ᱟᱠᱟᱫ ᱫᱤᱧᱟ᱾ ᱟᱪᱪᱷᱟ᱾ ᱱᱚᱣᱟ ᱫᱚ ᱱᱚᱜᱼᱚ ᱱᱚᱝᱠᱟ ᱦᱟᱸᱜ᱾ ᱟᱭᱳ ᱜᱩᱡᱩᱜ ᱨᱮᱫᱚ ᱵᱟᱹᱵᱩ, ᱵᱟᱵᱟ ᱜᱩᱨᱩᱜ ᱨᱮᱫᱚ᱾ ᱟᱭᱳ ᱜᱩᱡᱩᱜ ᱨᱮᱫᱚ ᱵᱟᱹᱵᱩ, ᱵᱟᱵᱟ ᱜᱩᱨᱩᱜ ᱨᱮᱫᱚ᱾ ᱫᱷᱩᱛᱤ ᱠᱟᱛᱮ ᱫᱟᱹᱦᱲᱤ ᱠᱟᱛᱮ ᱱᱟᱹᱭᱛᱮ ᱪᱟᱞᱟᱜ ᱢᱮ᱾ ᱵᱟᱵᱟ ᱜᱩᱨᱩᱜ ᱨᱮᱫᱚ ᱫᱷᱩᱛᱤ ᱠᱟᱛᱮ ᱫᱟᱹᱦᱲᱤ ᱠᱟᱛᱮ ᱱᱟᱹᱭᱛᱮ ᱪᱟᱞᱟᱜ ᱢᱮ᱾ ᱱᱟᱹᱭ ᱜᱷᱟᱴ ᱨᱮᱫᱚ ᱵᱟᱹᱵᱩ ᱯᱤᱸᱰᱟᱹ ᱵᱟᱹᱵᱩ ᱵᱮᱱᱟᱣ ᱢᱮ᱾ ᱱᱟᱹᱭ ᱜᱷᱟᱴ ᱨᱮᱫᱚ ᱵᱟᱹᱵᱩ ᱯᱤᱸᱰᱟᱹ ᱵᱟᱹᱵᱩ ᱵᱮᱱᱟᱣ ᱢᱮ᱾ ᱛᱟᱞᱟ ᱱᱟᱹᱭ ᱨᱮᱫᱚ ᱵᱟᱹᱵᱩ ᱵᱟᱦᱟ ᱵᱚᱦᱮᱞ ᱢᱮ᱾ ᱯᱤᱸᱰᱟᱹ ᱵᱟᱹᱵᱩ ᱵᱮᱱᱟᱣ ᱢᱮ᱾ ᱛᱟᱞᱟ ᱱᱟᱹᱭ ᱨᱮᱫᱚ ᱵᱟᱹᱵᱩ ᱵᱟᱦᱟ ᱵᱚᱦᱮᱞ ᱢᱮ᱾ ᱛᱩᱯᱩ ᱨᱟᱠᱟᱵ ᱠᱟᱛᱮ ᱵᱟᱹᱵᱩ ᱛᱨᱤᱭᱳ ᱵᱟᱹᱵᱩ ᱱᱚᱨᱚᱝ ᱢᱮ᱾ ᱛᱩᱯᱩ ᱨᱟᱠᱟᱵ ᱠᱟᱛᱮ ᱵᱟᱹᱵᱩ ᱛᱨᱤᱭᱳ ᱵᱟᱹᱵᱩ ᱱᱚᱨᱚᱝ ᱢᱮ᱾ ᱠᱚᱭᱚᱜ ᱨᱩᱣᱟᱹᱲ ᱨᱮᱫᱚ ᱵᱟᱹᱵᱩ ᱢᱮᱫ ᱫᱟᱜ ᱡᱚᱨᱚᱭ ᱢᱮ᱾ ᱠᱚᱭᱚᱜ ᱨᱩᱣᱟᱹᱲ ᱨᱮᱫᱚ, ᱠᱚᱭᱚᱜ ᱨᱩᱣᱟᱹᱲ ᱨᱮᱫᱚ ᱵᱟᱹᱵᱩ ᱢᱮᱫ ᱫᱟᱜ ᱡᱚᱨᱚᱭ ᱢᱮ᱾ ᱦᱳᱭ, ᱟᱵᱚᱣᱟᱜ ᱱᱚᱣᱟ ᱥᱚᱨᱦᱟᱭ ᱥᱮᱨᱮᱧ ᱨᱮᱵᱚᱱ ᱧᱮᱞᱟ ᱡᱮ ᱵᱤᱨ ᱵᱩᱨᱩ, ᱱᱟᱹᱭ, ᱱᱚᱣᱟ ᱠᱚᱨᱮᱱᱟᱜ ᱠᱟᱛᱷᱟ ᱢᱮᱱᱟᱜᱼᱟ᱾ ᱵᱚᱭᱦᱟ ᱢᱤᱥᱨᱟ ᱢᱟ ᱮᱱᱛᱮᱫ ᱱᱮᱣᱛᱟ ᱵᱟᱨᱛᱮ ᱢᱮᱱᱟᱜᱼᱟ, ᱚᱱᱟᱛᱮ ᱩᱱᱠᱩᱣᱟᱜ ᱦᱚᱸᱵᱚᱱ ᱥᱮᱨᱮᱧᱟ᱾ ᱟᱫᱚ ᱟᱹᱰᱤ ᱩᱭᱦᱟᱹᱨ ᱜᱮ, ᱟᱹᱰᱤ ᱤᱢᱳᱥᱚᱱᱟᱞ ᱢᱤᱫ ᱵᱟᱨ ᱥᱮᱨᱮᱧ ᱢᱮᱱᱟᱜᱼᱟ, ᱚᱠᱟ ᱫᱚ ᱵᱚᱞᱮ ᱢᱮᱫ ᱫᱟᱜ ᱡᱚᱨᱚᱜᱼᱟ ᱱᱚᱝᱠᱟᱱᱟᱜ ᱥᱮᱨᱮᱧ ᱠᱚᱨᱮ᱾ ᱟᱫᱚ ᱟᱹᱰᱤ, ᱟᱨ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, ᱟᱢᱨᱮᱱ ᱡᱷᱤ ᱴᱷᱮᱡ ᱠᱷᱚᱱ ᱟᱢ ᱫᱚ ᱱᱚᱝᱠᱟᱱᱟᱜ ᱥᱮᱨᱮᱧ ᱠᱚᱢ ᱪᱮᱫ ᱟᱠᱟᱫᱟ᱾ ᱡᱷᱤ ᱫᱚ ᱩᱱᱤ ᱦᱚᱸ ᱨᱮᱰᱤᱭᱳ ᱟᱨᱴᱤᱥᱴ ᱠᱟᱱᱟᱭ, ᱵᱤᱵᱷᱟ ᱦᱟᱸᱥᱫᱟ᱾ ᱦᱳᱭ, ᱯᱟᱹᱦᱤᱞᱮ ᱥᱮᱨᱮᱧ ᱛᱟᱦᱮᱸᱫ, ᱟᱹᱰᱤ ᱥᱮᱨᱮᱧ ᱠᱟᱜ᱾ ᱱᱮᱛᱟᱨ ᱫᱚ ᱠᱟᱹᱴᱤᱡ ᱵᱚᱭᱚᱥ ᱠᱚ ᱦᱩᱭ ᱧᱚᱜ ᱠᱟᱱ ᱛᱟᱹᱠᱤᱱᱟ᱾ ᱟᱢ ᱡᱮ ᱱᱚᱰᱮᱢ ᱛᱟᱦᱮᱱ ᱠᱟᱱᱟ ᱟᱛᱳ ᱠᱷᱚᱱ ᱟᱹᱰᱤ ᱥᱟᱺᱜᱤᱧ ᱨᱮ, ᱟᱫᱚ ᱱᱚᱰᱮ ᱦᱚᱸᱜᱼᱚᱭ ᱥᱮᱨᱮᱧ ᱠᱚᱢ ᱨᱮᱣᱟᱡᱽ ᱥᱮᱢ ᱯᱨᱮᱠᱴᱤᱥ, ᱟᱫᱚ ᱱᱚᱣᱟ ᱞᱟᱹᱜᱤᱫ ᱛᱮᱫᱚ ᱵᱟᱱᱟᱢ ᱠᱚ ᱥᱮ ᱛᱩᱢᱫᱟᱜ ᱴᱟᱢᱟᱠ ᱠᱚ ᱨᱩ ᱜᱚᱲᱚᱣᱟᱢ ᱞᱟᱹᱜᱤᱫ ᱫᱚ ᱪᱮᱫ ᱟᱢᱨᱮᱱ ᱴᱤᱢ ᱢᱮᱱᱟᱜ ᱠᱚᱣᱟ ᱥᱮ ᱪᱮᱫ ᱞᱮᱠᱟ ᱵᱚᱞᱮ? ᱯᱟᱹᱦᱤᱞ ᱠᱚ ᱛᱟᱦᱮᱸ ᱠᱟᱱᱟ ᱠᱚ ᱴᱤᱢ ᱫᱚ, ᱱᱮᱛᱟᱨ ᱫᱚ ᱚᱱᱠᱟ ᱫᱚ ᱵᱟᱹᱱᱩᱜ ᱠᱚᱣᱟ᱾ ᱡᱚᱛᱚ ᱜᱮ ᱟᱹᱰᱤ ᱠᱟᱹᱢᱤ ᱵᱮᱥᱛᱚ ᱨᱮ ᱠᱚ ᱛᱟᱦᱮᱱ ᱠᱟᱱᱟ ᱛᱚ᱾ ᱱᱮᱛᱟᱨ ᱫᱚ ᱟᱫᱚ ᱚᱠᱚᱭ ᱚᱠᱟ ᱡᱚᱠᱷᱚᱡ ᱮ ᱥᱚᱢᱚᱭᱚᱜ ᱠᱟᱱᱟ, ᱚᱱᱠᱟ ᱦᱤᱥᱟᱹᱵ ᱛᱮ ᱦᱚᱦᱚ, ᱢᱟᱱᱮ, ᱡᱟᱣᱨᱟ ᱠᱟᱛᱮ ᱦᱟᱱᱛᱮ ᱠᱷᱚᱱ ᱢᱤᱫᱴᱤᱡ, ᱱᱟᱛᱮ ᱠᱷᱚᱱ ᱢᱤᱫᱴᱤᱡ, ᱚᱱᱠᱟ ᱠᱟᱛᱮ ᱡᱟᱦᱟᱸᱭ ᱡᱚᱠᱷᱚᱱ ᱥᱚᱢᱚᱭᱚᱜ ᱠᱟᱱᱟᱭ, ᱚᱱᱠᱟ ᱦᱤᱥᱟᱹᱵ ᱛᱮᱫᱚ ᱴᱤᱢ ᱵᱮᱱᱟᱣ ᱠᱟᱛᱮ ᱠᱚᱨᱟᱣ ᱵᱟᱲᱟ ᱦᱩᱭᱩᱜ ᱠᱟᱱᱟ ᱟᱨᱠᱤ᱾ ᱢᱟᱱᱮ, ᱛᱤᱨᱮ ᱱᱚᱝᱠᱟᱱᱟᱜ ᱯᱨᱳᱜᱨᱟᱢ ᱠᱚ ᱥᱟᱯᱲᱟᱜ ᱠᱟᱱᱟ, ᱩᱱ ᱚᱱᱟ ᱦᱤᱥᱟᱹᱵ ᱛᱮ ᱵᱚᱞᱮ ᱢᱤᱭᱩᱡᱤᱥᱤᱭᱟᱱ ᱡᱟᱦᱟᱸᱭ ᱨᱩᱨᱩ ᱠᱚ, ᱩᱱᱠᱩ ᱠᱚ ᱦᱚᱦᱚ ᱟᱠᱚ ᱠᱟᱱᱟ᱾ ᱥᱚᱨᱦᱟᱭ ᱦᱚᱸᱢ ᱟᱸᱡᱚᱢᱟᱫ ᱵᱚᱱᱟ, ᱟᱫᱚ ᱥᱚᱨᱦᱟᱭ ᱛᱟᱭᱚᱢ ᱢᱤᱫᱴᱟᱝ ᱞᱟᱜᱽᱲᱮ ᱥᱮᱨᱮᱧ ᱞᱟᱹᱜᱤᱫ ᱤᱧ ᱱᱮᱦᱚᱨᱟᱢ ᱠᱟᱱᱟ, ᱡᱩᱫᱤᱢ ᱵᱟᱰᱟᱭ ᱠᱷᱟᱱ ᱮᱱᱛᱮᱫ᱾ ᱱᱚᱣᱟ ᱵᱟᱯᱞᱟ ᱵᱤᱦᱟᱹ ᱥᱮᱨᱮᱧ ᱜᱮ, ᱱᱚᱣᱟ ᱫᱚ, ᱱᱚᱣᱟ ᱨᱮᱦᱚᱸ, ᱱᱚᱣᱟ ᱦᱚᱸ ᱢᱤᱫᱴᱟᱝ ᱠᱮᱥᱮᱴ ᱨᱮ ᱥᱮᱨᱮᱧ ᱟᱠᱟᱱᱟ᱾ ᱟᱫᱚ ᱦᱚᱲ ᱟᱹᱰᱤ ᱠᱚ ᱠᱩᱥᱤ ᱠᱟᱜᱼᱟ ᱠᱚ, ᱱᱚᱣᱟ ᱦᱚᱸ ᱚᱰᱤᱭᱳ ᱵᱷᱤᱰᱤᱭᱳ ᱠᱚᱨᱟᱣ ᱟᱠᱟᱱᱟ ᱟᱨᱠᱤ᱾ ᱦᱳᱭ, ᱥᱩᱨᱩᱡᱽᱢᱩᱱᱤ ᱠᱮᱥᱮᱴ ᱠᱷᱚᱱᱟᱜ᱾ ᱟᱪᱪᱷᱟ᱾ ᱱᱚᱣᱟ ᱥᱮᱨᱮᱧ᱾ ᱪᱷᱟᱴᱠᱟ ᱨᱮᱜᱮ ᱡᱟᱸᱜᱟ ᱴᱟᱴᱠᱟᱧ ᱛᱚᱦᱚᱫ ᱮᱱᱟ, ᱴᱟᱴᱠᱟᱧ ᱛᱚᱦᱚᱫ ᱮᱱᱟ, ᱥᱩᱨᱩᱡᱽᱢᱩᱱᱤ ᱜᱮᱠᱚ ᱵᱤᱫᱟᱹᱭᱮ ᱠᱟᱱ, ᱢᱟᱥᱮ ᱥᱩᱨᱩᱡᱽᱢᱩᱱᱤ ᱜᱮᱠᱚ ᱵᱤᱫᱟᱹᱭᱮ ᱠᱟᱱ᱾ ᱥᱮᱨᱮᱧ ᱛᱟᱨᱟᱞᱮ ᱵᱟᱥᱟᱞ ᱥᱚᱲᱚᱢ ᱛᱩᱢᱫᱟᱜ, ᱴᱟᱢᱟᱠ ᱥᱚᱲᱚᱢ ᱛᱩᱢᱫᱟᱜ, ᱴᱟᱢᱟᱠ ᱥᱟᱰᱮ ᱨᱚᱢᱚᱡᱽ ᱫᱩᱞᱟᱹᱲ ᱞᱩᱦᱩᱠ ᱧᱟᱢᱚᱜ, ᱢᱟᱥᱮ ᱥᱟᱰᱮ ᱨᱚᱢᱚᱡᱽ ᱫᱩᱞᱟᱹᱲ ᱞᱩᱦᱩᱠ ᱧᱟᱢᱚᱜ᱾ ᱞᱩᱦᱩᱠ ᱨᱚᱢᱚᱡᱽ ᱫᱚᱢᱚᱠ ᱥᱟᱰᱮ ᱥᱟᱡᱟᱜ, ᱡᱚᱢᱚᱠ ᱥᱟᱰᱮ ᱥᱟᱡᱟᱜ ᱡᱚᱢᱚᱠ, ᱛᱟᱨᱠᱚ ᱧᱩᱨᱩᱜ ᱞᱮᱠᱟ ᱥᱩᱫᱮ ᱪᱟᱨᱮᱡ, ᱢᱟᱥᱮ ᱛᱟᱨᱠᱚ ᱧᱩᱨᱩᱜ ᱞᱮᱠᱟ ᱥᱩᱫᱮ ᱪᱟᱨᱮᱡ᱾ ᱦᱚᱲᱢᱚ ᱠᱚᱪᱮ ᱠᱚᱫᱚᱨ ᱛᱟᱲᱟᱢ ᱠᱮᱴᱮᱞ ᱠᱚᱸᱡᱚᱝ, ᱛᱟᱲᱟᱢ ᱠᱮᱴᱮᱞ ᱠᱚᱸᱡᱚᱝ, ᱪᱚᱦᱚᱨᱟᱱ ᱪᱟᱨᱟ ᱥᱟᱹᱲᱤ ᱜᱚᱦᱚᱲᱚᱜ ᱠᱟᱱ, ᱢᱟᱥᱮ ᱡᱚᱦᱚᱨ ᱟᱧᱪᱟᱨ ᱟᱥᱟᱲᱤ ᱜᱚᱲᱚᱠᱟ᱾ ᱟᱹᱰᱤ ᱱᱟᱯᱟᱭ, ᱟᱹᱰᱤ ᱱᱟᱯᱟᱭᱮᱢ ᱥᱮᱨᱮᱧᱚᱜᱼᱟ᱾ ᱟᱪᱪᱷᱟ, ᱱᱮᱛᱟᱨ ᱫᱚ ᱧᱮᱞᱚᱜ ᱠᱟᱱᱟ ᱡᱮ ᱱᱚᱜᱼᱚᱭ ᱡᱟᱦᱟᱸ ᱠᱮᱥᱮᱴ ᱠᱚ ᱩᱰᱩᱝᱚᱜ ᱠᱟᱱᱟ ᱥᱮ ᱥᱤᱰᱤ ᱠᱚ ᱩᱰᱩᱝᱚᱜ ᱠᱟᱱᱟ, ᱱᱤᱭᱟᱹ ᱡᱚᱠᱷᱮᱡ ᱧᱮᱞᱚᱜ ᱠᱟᱱᱟ ᱡᱮ ᱱᱚᱣᱟ ᱠᱚᱨᱮᱱᱟᱜ ᱦᱚᱸ ᱪᱟᱦᱤᱫᱟ ᱢᱤᱫᱴᱟᱝ ᱟᱹᱰᱤ ᱜᱮ ᱠᱚᱢ ᱦᱩᱭᱩᱜ ᱠᱟᱱ ᱞᱮᱠᱟ, ᱵᱤᱥᱮᱥ ᱠᱟᱭᱛᱮ ᱱᱚᱣᱟ ᱢᱳᱵᱟᱭᱤᱞ ᱡᱩᱜᱽ ᱨᱮ, ᱦᱮᱸ, ᱡᱮ ᱱᱚᱣᱟ ᱤᱭᱩᱴᱤᱭᱩᱵᱽ ᱚᱠᱟ ᱢᱮᱱᱟᱜᱼᱟ ᱥᱮ ᱢᱳᱵᱟᱭᱤᱞ ᱨᱮ ᱥᱮᱨᱮᱧ ᱜᱮ ᱡᱟᱹᱥᱛᱤ ᱠᱟᱭᱛᱮ ᱠᱚ ᱟᱸᱡᱚᱢ ᱮᱫᱟ᱾ ᱚᱱᱟ ᱞᱮᱠᱟᱨᱮ ᱠᱮᱥᱮᱴ ᱥᱮ ᱱᱚᱣᱟ ᱥᱤᱰᱤ ᱠᱚᱨᱮᱱᱟᱜ ᱰᱤᱢᱟᱱᱰ ᱱᱤᱛᱚᱜ ᱪᱮᱫ ᱞᱮᱠᱟ ᱢᱮᱱᱟᱜᱼᱟ ᱟᱵᱚ ᱦᱚᱲ ᱥᱚᱢᱟᱡᱽ ᱨᱮ? ᱰᱤᱢᱟᱱᱰ ᱫᱚ ᱟᱹᱰᱤ ᱜᱟᱱ ᱜᱮ᱾ ᱟᱫᱚ ᱱᱮᱛᱟᱨ ᱫᱚ ᱱᱚᱜᱼᱚ ᱱᱚᱝᱠᱟ ᱠᱟᱱᱟ, ᱦᱚᱲ ᱥᱮᱨᱮᱧ ᱟᱸᱡᱚᱢ ᱠᱷᱚᱱ ᱧᱮᱞ ᱠᱚ ᱠᱩᱥᱤᱭᱟᱜ ᱠᱟᱱᱟ ᱠᱚ᱾ ᱦᱮᱸ᱾ ᱥᱮᱨᱮᱧ ᱥᱟᱶᱛᱮ ᱦᱮᱸ, ᱦᱳᱭ, ᱵᱷᱤᱰᱤᱭᱳ ᱦᱚᱸᱠᱚ᱾ ᱟᱫᱚ ᱱᱮᱛᱟᱨ ᱫᱚ ᱠᱷᱟᱹᱞᱤ ᱥᱮᱨᱮᱧ ᱦᱚᱸ ᱩᱛᱟᱹᱨ ᱦᱚᱸ ᱵᱟᱠᱚ ᱟᱸᱡᱚᱢ ᱠᱟᱱᱟ ᱠᱚ᱾ ᱟᱪᱪᱷᱟ, ᱟᱪᱪᱷᱟ᱾ ᱚᱱᱟᱜᱮ᱾ ᱚᱱᱟᱛᱮ ᱟᱫᱚ ᱱᱮᱛᱟᱨ ᱫᱚ ᱠᱮᱥᱮᱴ ᱦᱩᱭᱩᱜ ᱠᱟᱱ ᱠᱷᱟᱱ ᱫᱚ ᱡᱩᱫᱤ ᱚᱱᱟ ᱵᱷᱤᱰᱤᱭᱳ ᱵᱟᱝ ᱠᱚᱨᱟᱜ ᱠᱟᱱᱟ, ᱛᱟᱦᱚᱞᱮ ᱠᱷᱟᱱ ᱫᱚ ᱟᱫᱚ ᱚᱱᱟ ᱫᱚ ᱟᱹᱰᱤ ᱫᱤᱱ ᱫᱷᱟᱹᱨᱤᱡ ᱫᱚ ᱵᱟᱭ ᱤᱭᱟᱹᱜ ᱠᱟᱱᱟ᱾ ᱟᱨ ᱞᱟᱦᱟ ᱛᱮᱱᱟᱜ ᱠᱮᱥᱮᱴ ᱠᱚ ᱠᱷᱚᱱ ᱡᱟᱦᱟᱱ ᱥᱮᱨᱮᱧ ᱠᱚᱢ ᱫᱤᱥᱟᱹᱭᱮᱫ ᱠᱷᱟᱱ ᱢᱤᱫᱴᱟᱝ ᱥᱮᱨᱮᱧ ᱢᱮ᱾ ᱦᱮᱸ᱾ ᱚᱱᱟ ᱟᱹᱰᱤ ᱢᱟᱲᱟᱝ, ᱟᱹᱰᱤ ᱫᱤᱱ ᱨᱮ ᱥᱮᱨᱮᱧ ᱦᱩᱭ ᱞᱮᱱ ᱛᱟᱦᱮᱸᱫ ᱚᱱᱟ ᱫᱚ᱾ ᱠᱮᱥᱮᱴ ᱨᱮᱱᱟᱜ ᱧᱩᱛᱩᱢ ᱞᱮᱱᱟ ᱡᱤᱣᱤ ᱡᱷᱟᱨᱱᱟ᱾ ᱦᱮᱸ, ᱚᱱᱟ ᱫᱚ ᱦᱩᱭᱱᱟ 10-12 ᱵᱚᱪᱷᱚᱨ ᱢᱟᱲᱟᱝ ᱨᱮᱱᱟᱜ ᱠᱟᱱᱟ᱾ ᱟᱫᱚ ᱩᱱ ᱡᱚᱠᱷᱚᱱ ᱫᱚ ᱚᱱᱠᱟ ᱫᱚ ᱟᱹᱰᱤ ᱜᱟᱱ, ᱱᱮᱛᱟᱨ ᱫᱚ ᱡᱟᱦᱟᱸ ᱞᱮᱠᱟ ᱜᱚᱴᱟ ᱯᱟᱲᱟ ᱜᱮ ᱥᱮᱨᱮᱧ ᱦᱩᱭᱩᱜ ᱠᱟᱱᱟ, ᱟᱨ ᱟᱵᱚ ᱥᱟᱱᱛᱟᱲ ᱢᱟ ᱡᱚᱛᱚ ᱜᱮ ᱟᱨᱴᱤᱥᱴ ᱠᱟᱱᱟ ᱵᱚᱱ, ᱡᱚᱛᱚ ᱚᱱᱠᱟᱱ ᱨᱩᱥᱤᱠᱟ ᱦᱚᱲ ᱫᱚ ᱡᱟᱹᱱᱤᱡ ᱪᱚ ᱟᱨ ᱮᱴᱟᱜ ᱡᱟᱹᱛᱤ ᱨᱮᱫᱚ ᱵᱟᱹᱱᱩᱜ ᱠᱚᱣᱟ᱾ ᱦᱮᱸ, ᱛᱚ ᱫᱤᱱ ᱜᱮ ᱱᱟᱣᱟ ᱱᱟᱣᱟ ᱠᱮᱥᱮᱴ ᱩᱰᱩᱝᱚᱜ ᱠᱟᱱᱟ᱾ ᱟᱨ ᱱᱚᱣᱟ ᱡᱟᱦᱟᱸ ᱠᱮᱥᱮᱴ ᱩᱰᱩᱝ ᱞᱮᱱᱟ ᱡᱤᱣᱤ ᱡᱷᱟᱨᱱᱟ, ᱩᱱ ᱡᱚᱠᱷᱚᱡ ᱫᱚ ᱟᱹᱰᱤ ᱠᱚᱢ ᱜᱮ ᱩᱰᱩᱝ ᱵᱟᱲᱟᱜ ᱛᱟᱦᱮᱸᱫ᱾ ᱛᱚ ᱚᱱᱟ ᱡᱚᱠᱷᱚᱱ ᱱᱚᱣᱟ ᱥᱮᱨᱮᱧ ᱠᱚᱫᱚ ᱟᱹᱰᱤ ᱦᱚᱲ ᱠᱚ ᱠᱩᱥᱤᱭᱟᱜ ᱛᱟᱦᱮᱸᱫ ᱟᱨ ᱚᱲᱟᱜ ᱚᱲᱟᱜ ᱠᱚ ᱟᱸᱡᱚᱢ ᱛᱟᱦᱮᱸᱫ ᱠᱚ ᱟᱨᱠᱤ᱾ ᱦᱳᱭ, ᱚᱱᱟ ᱦᱚᱸ ᱵᱟᱨ ᱯᱮ ᱦᱚᱲ ᱢᱮᱥᱟ ᱠᱟᱛᱮ ᱜᱮ ᱦᱟᱸᱜ ᱱᱚᱣᱟ ᱥᱮᱨᱮᱧ ᱠᱚᱫᱚ ᱵᱮᱱᱟᱣ ᱞᱮᱱᱟ᱾ ᱦᱳᱭ, ᱚᱱᱟ ᱠᱚ ᱵᱷᱤᱛᱤᱨ ᱨᱮ ᱯᱮᱭᱟ ᱤᱧᱤᱧ ᱥᱮᱨᱮᱧ ᱞᱮᱜᱼᱟ, ᱚᱱᱟ ᱵᱷᱤᱛᱤᱨ ᱨᱮ ᱦᱟᱸᱜ ᱢᱤᱫᱴᱮᱱ ᱦᱟᱸᱜ ᱤᱧ ᱟᱸᱡᱚᱢ ᱟᱹᱵᱤᱱ ᱠᱟᱱᱟ᱾ ᱵᱩᱨᱩ ᱞᱟᱛᱟᱨ ᱨᱮ ᱚᱲᱟᱜ ᱛᱟᱯᱮ, ᱵᱩᱨᱩ ᱥᱚᱸᱜᱷᱟ ᱨᱮ ᱡᱷᱟᱨᱱᱟ, ᱟᱹᱨᱥᱤ ᱞᱮᱠᱟᱱ ᱫᱟᱜ, ᱨᱩᱯᱟᱹᱢᱩᱱᱤ ᱪᱚᱦᱚᱞ ᱵᱚᱦᱚᱞᱟᱛᱮ ᱫᱟᱜ ᱮᱢ ᱞᱩᱭᱟ᱾ ᱟᱹᱨᱥᱤ ᱞᱮᱠᱟᱱ ᱫᱟᱜ, ᱨᱩᱯᱟᱹᱢᱩᱱᱤ ᱪᱚᱦᱚᱞ ᱵᱚᱦᱚᱞᱟᱛᱮ ᱫᱟᱜ ᱮᱢ ᱞᱩᱭᱟ᱾ ᱱᱚᱣᱟᱢ ᱱᱟᱲᱠᱟ ᱡᱚᱫᱟᱢ ᱱᱟᱹᱠᱤᱡᱟᱢ ᱟᱹᱨᱥᱤ ᱞᱮᱠᱟᱱ ᱫᱟᱜ᱾ ᱨᱩᱯᱢᱩᱱᱤ ᱟᱹᱪᱩᱨ ᱵᱤᱦᱩᱨᱟᱛᱮ ᱨᱩᱯᱮᱢ ᱧᱮᱞ ᱛᱟᱢ ᱟᱹᱨᱥᱤ ᱞᱮᱠᱟᱱ ᱫᱟᱜ᱾ ᱨᱩᱯᱢᱩᱱᱤ ᱟᱹᱪᱩᱨ ᱵᱤᱦᱩᱨᱟᱛᱮ ᱨᱩᱯᱮᱢ ᱧᱮᱞ ᱛᱟᱢ᱾ ᱱᱩᱢᱤᱱ ᱢᱟᱨᱟᱝ ᱫᱤᱥᱚᱢ 100 ᱠᱳᱴᱤ ᱦᱚᱲ ᱛᱚᱠᱚᱭ ᱞᱟᱹᱜᱤᱫ ᱪᱚ᱾ ᱨᱩᱯᱢᱩᱱᱤ ᱢᱟᱹᱞᱤ ᱵᱟᱦᱟ ᱨᱩᱯᱮᱢ ᱡᱚᱛᱚᱱᱮ ᱛᱟᱢ ᱛᱚᱠᱚᱭ ᱞᱟᱹᱜᱤᱫ ᱪᱚ᱾ ᱨᱩᱯᱢᱩᱱᱤ ᱢᱟᱹᱞᱤ ᱵᱟᱦᱟ ᱨᱩᱯᱮᱢ ᱡᱚᱛᱚᱱᱮ ᱛᱟᱢ᱾ ᱠᱟᱛᱷᱟ ᱠᱚᱦᱚᱸ ᱟᱹᱰᱤ ᱢᱚᱡᱮᱢ ᱞᱟᱹᱭᱮᱫ ᱛᱟᱵᱚᱱᱟ᱾ ᱟᱫᱚ ᱱᱚᱣᱟ ᱠᱚ ᱠᱟᱹᱢᱤ ᱨᱮ ᱚᱲᱟᱜ ᱨᱮᱱ ᱪᱷᱟᱛᱟᱨ ᱩᱢᱩᱞ ᱪᱮᱫ ᱞᱮᱠᱟᱭ ᱜᱚᱲᱚ ᱟᱢ ᱠᱟᱱᱟ? ᱞᱟᱹᱭ ᱞᱮᱠᱷᱟᱱ ᱫᱚ ᱩᱱᱠᱤᱱᱟᱜ ᱚᱞ, ᱩᱱᱠᱤᱱᱟᱜ ᱨᱟᱦᱟ ᱥᱮᱨᱮᱧ ᱠᱚᱜᱮ ᱟᱹᱞᱤᱧ ᱫᱚ ᱱᱮᱛᱟᱨ ᱫᱚ ᱵᱮᱥᱤᱨ ᱵᱷᱟᱜᱽ ᱞᱤᱧ ᱥᱮᱨᱮᱧᱮᱜᱼᱟ᱾ ᱟᱨ ᱡᱟᱦᱟᱸ ᱨᱮᱰᱤᱭᱳ ᱥᱮᱱᱴᱟᱨ ᱞᱤᱧ ᱥᱮᱨᱮᱧ ᱛᱟᱦᱮᱸᱫ, ᱚᱱᱟ ᱠᱚᱫᱚ ᱥᱮᱫᱟᱭ ᱥᱮᱨᱮᱧ, ᱛᱩᱢᱟᱹᱞ ᱧᱟᱢ ᱥᱮᱨᱮᱧ, ᱚᱱᱟ ᱠᱚᱜᱮ᱾ ᱡᱟᱦᱟᱸ ᱱᱚᱣᱟ ᱡᱮ ᱥᱚᱦᱨᱟᱭ ᱥᱮᱨᱮᱧ ᱵᱟᱨᱭᱟ ᱞᱤᱧ ᱥᱮᱨᱮᱧᱟ, ᱟᱸᱡᱚᱢᱟᱫ ᱯᱮᱭᱟ᱾ ᱟᱪᱪᱷᱟ, ᱟᱨ ᱢᱤᱫᱴᱟᱝ ᱢᱩᱪᱟᱹᱫ ᱫᱷᱟᱣ ᱤᱧ ᱱᱮᱦᱚᱨᱟᱢ ᱠᱟᱱᱟ, ᱡᱩᱣᱟᱹᱱ ᱠᱚ ᱞᱟᱹᱜᱤᱫ ᱢᱤᱫᱴᱟᱝ ᱚᱱᱠᱟᱱᱟᱜ ᱢᱤᱫᱴᱟᱝ ᱢᱚᱡᱽ ᱥᱮᱨᱮᱧ ᱥᱮᱨᱮᱧ ᱟᱸᱡᱚᱢ ᱞᱟᱹᱜᱤᱫ᱾ ᱱᱚᱣᱟ ᱥᱮᱨᱮᱧ ᱦᱚᱸ ᱚᱱᱟ ᱠᱮᱥᱮᱴ ᱞᱮᱱ ᱛᱟᱦᱮᱸᱫ, ᱫᱤᱥᱚᱢ ᱯᱟᱨᱚᱢ ᱫᱤᱥᱚᱢ᱾ ᱛᱚ ᱱᱚᱣᱟ ᱥᱮᱨᱮᱧ ᱫᱚ ᱟᱫᱚ ᱢᱤᱫᱴᱟᱝ ᱵᱷᱤᱰᱤᱭᱳ ᱯᱷᱤᱞᱢ ᱨᱮᱠᱚ, ᱢᱟᱱᱮ, ᱥᱟᱢᱵᱟᱣ ᱞᱮᱫ ᱛᱟᱦᱮᱸᱫ᱾ ᱟᱹᱰᱤ ᱠᱚ ᱠᱩᱥᱤᱭᱟᱜ ᱛᱟᱦᱮᱸᱫ ᱱᱚᱣᱟ ᱥᱮᱨᱮᱧ᱾ ᱦᱳᱭ᱾ ᱴᱷᱤᱠ ᱜᱮᱭᱟ, ᱚᱱᱟ ᱛᱚ ᱚᱱᱟ ᱱᱟᱥᱮᱱᱟᱜ ᱞᱤᱧ ᱥᱮᱨᱮᱧ ᱟᱸᱡᱚᱢ᱾ ᱢᱟᱲᱟᱝ ᱫᱚ ᱞᱟᱝ ᱛᱟᱦᱮᱸ ᱠᱟᱱ ᱵᱟᱹᱭᱨᱤ, ᱱᱤᱛᱚᱜ ᱞᱟᱝ ᱯᱮᱲᱟ᱾ ᱯᱮᱲᱟ ᱥᱟᱹᱜᱟᱹᱭ ᱜᱟᱹᱦᱤᱨᱮᱱᱟ, ᱜᱟᱛᱮᱧ ᱠᱷᱟᱱᱤᱧ ᱱᱩᱭᱦᱟᱹᱨ ᱢᱮ᱾ ᱚ, ᱯᱮᱲᱟ ᱥᱟᱹᱜᱟᱹᱭ ᱜᱟᱹᱦᱤᱨᱮᱱᱟ, ᱜᱟᱛᱮᱧ ᱠᱷᱟᱱᱤᱧ ᱱᱩᱭᱦᱟᱹᱨ ᱢᱮ᱾ ᱥᱤᱛᱩᱝ ᱞᱚᱞᱚ ᱡᱟᱨᱜᱮ ᱡᱟᱹᱯᱩᱫ, ᱜᱷᱟᱱᱮ ᱜᱷᱟᱱᱮ ᱟᱢᱜᱮ᱾ ᱩᱭᱦᱟᱹᱨ ᱢᱮᱭᱟᱹᱧ, ᱯᱟᱱᱛᱮ ᱢᱮᱭᱟᱹᱧ, ᱟᱢ ᱥᱟᱶ ᱛᱟᱦᱮᱸ ᱡᱟᱹᱯᱩᱫ ᱜᱷᱟᱱᱮ ᱜᱷᱟᱱᱮ ᱟᱢᱜᱮ᱾ ᱩᱭᱦᱟᱹᱨ ᱢᱤᱭᱟᱹᱧ ᱯᱟᱱᱛᱮ ᱢᱤᱭᱟᱹᱧ ᱟᱢ ᱥᱟᱶ ᱛᱟᱦᱮᱸ ᱥᱟᱱᱟ᱾ ᱫᱩᱞᱟᱹᱲ ᱨᱤᱱᱤᱡ ᱟᱢ ᱜᱮ ᱤᱧᱤᱡ, ᱤᱧ ᱫᱚ ᱥᱟᱫᱮᱨᱤ ᱟᱢ᱾ ᱫᱩᱞᱟᱹᱲ ᱨᱤᱱᱤᱡ ᱟᱢ ᱜᱮ ᱤᱧᱤᱡ, ᱤᱧ ᱫᱚ ᱥᱟᱫᱮᱨᱤ ᱟᱢ᱾ ᱪᱟᱸᱫᱚ ᱡᱚᱲᱟᱣ ᱥᱚᱱᱮᱨ ᱥᱤᱠᱲᱤ ᱛᱟᱦᱮᱱᱟ ᱡᱟᱭᱡᱩᱜᱽ ᱞᱟᱹᱜᱤᱫ᱾ ᱯᱮᱲᱟ ᱥᱟᱹᱜᱟᱹᱭ ᱜᱟᱹᱦᱤᱨ ᱮᱱᱟ, ᱜᱟᱛᱮᱧ ᱜᱷᱟᱱᱮ ᱩᱭᱦᱟᱹᱨ ᱢᱮ᱾ ᱟᱪᱪᱷᱟ, ᱴᱷᱤᱠ ᱜᱮᱭᱟ, ᱚᱱᱟ ᱯᱷᱤᱞᱢ ᱨᱮᱱᱟᱜ ᱧᱩᱛᱩᱢ ᱛᱟᱦᱮᱸ ᱠᱟᱱᱟ᱾ ᱟᱨ ᱥᱮᱨᱮᱧ ᱫᱚᱠᱤᱱ ᱚᱞ ᱞᱮᱫ ᱛᱟᱦᱮᱸᱫ ᱨᱟᱢᱪᱚᱸᱫᱽᱨᱚ ᱦᱟᱸᱥᱫᱟ᱾ ᱥᱮᱨᱮᱧ ᱠᱟᱹᱨᱤᱜᱚᱞ ᱢᱟᱱᱚᱛᱤᱭᱟᱹ ᱵᱩᱞᱵᱩᱞᱤ ᱦᱟᱸᱥᱫᱟ ᱣᱟᱜ ᱥᱮᱨᱮᱧ ᱟᱨ ᱩᱱᱤᱭᱟᱜ ᱡᱤᱭᱚᱱ ᱵᱟᱵᱚᱛ ᱨᱮ ᱢᱤᱫ ᱵᱟᱨ ᱠᱟᱛᱷᱟ ᱵᱚᱱ ᱟᱸᱡᱚᱢ ᱠᱮᱫᱟ᱾ ᱫᱤᱫᱤ, ᱦᱚᱸᱜᱼᱚᱭ ᱛᱮᱦᱮᱧ ᱱᱚᱰᱮᱢ ᱦᱮᱡ ᱮᱱᱟ ᱟᱨ ᱢᱚᱡᱽ ᱢᱚᱡᱮᱢ ᱥᱮᱨᱮᱧᱟᱫ ᱵᱚᱱᱟ, ᱟᱹᱰᱤ ᱢᱚᱡᱮᱢ ᱠᱟᱛᱷᱟ ᱠᱚᱢ ᱞᱟᱹᱭᱟᱫ ᱵᱚᱱᱟ᱾ ᱱᱚᱣᱟ ᱞᱟᱹᱜᱤᱫ ᱛᱮ ᱫᱩᱨᱚᱫᱚᱨᱥᱚᱱ ᱨᱮᱭᱟᱜ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱥᱟᱨᱦᱟᱣ ᱞᱮ ᱪᱟᱞᱟᱢ ᱠᱟᱱᱟ᱾ ᱢᱟ ᱮᱱᱠᱷᱟᱱ ᱡᱚᱦᱟᱨ ᱜᱮ᱾